ᱦᱩᱲᱩ ᱪᱟᱥ ᱡᱩᱫᱤ ᱠᱚ ᱪᱮᱫ ᱟᱠᱟᱫᱼᱟ, ᱟᱵᱚ ᱴᱷᱮᱱ ᱠᱷᱚᱱᱟᱜ ᱠᱚ ᱪᱮᱫ ᱟᱠᱟᱫᱼᱟ᱾ ᱟᱹᱠᱷ ᱠᱷᱚᱱᱟᱜ ᱪᱮᱫ ᱞᱮᱠᱟᱛᱮ ᱪᱤᱱᱤ ᱠᱚ ᱵᱮᱱᱟᱣᱟ, ᱚᱱᱟ ᱟᱵᱚ ᱴᱷᱮᱱ ᱠᱷᱚᱱᱟᱜ ᱠᱚ ᱪᱮᱫ ᱟᱠᱟᱫᱼᱟ᱾ ᱜᱟᱞᱟᱛ ᱦᱩᱭᱩᱜ ᱞᱟᱹᱜᱤᱫ ᱫᱚ ᱥᱚᱝᱵᱤᱫᱷᱟᱱ ᱫᱚ ᱫᱳᱥᱤ ᱫᱚ ᱵᱟᱝ ᱠᱟᱱᱟ, ᱵᱚᱞᱠᱤ ᱩᱱᱠᱩ ᱫᱳᱥᱤ ᱠᱟᱱᱟ ᱠᱚ ᱡᱟᱦᱟᱸᱭ ᱥᱚᱝᱵᱤᱫᱷᱟᱱ ᱠᱚ ᱪᱟᱞᱟᱣᱮᱫᱼᱟ, ᱥᱮ ᱡᱟᱦᱟᱸᱭ ᱥᱚᱝᱵᱤᱫᱷᱟᱱ ᱪᱟᱞᱟᱣ ᱠᱚᱣᱟᱜ ᱚᱫᱷᱤᱠᱟᱨ ᱡᱟᱦᱟᱸ ᱛᱤᱨᱮ ᱢᱮᱱᱟᱜᱼᱟ᱾ ᱪᱤᱠᱤ, ᱚᱱᱟ ᱪᱤᱠᱤ ᱟᱞᱮ ᱵᱟᱧᱪᱟᱣ ᱨᱮ ᱚᱫᱷᱤᱠᱟᱨ ᱢᱮᱱᱟᱜᱼᱟ, ᱵᱟᱧᱪᱟᱣ ᱪᱮᱠᱟ ᱠᱟᱛᱮ ᱞᱮ ᱫᱚᱦᱚᱭᱟ, ᱚᱱᱟ ᱦᱚᱸ ᱥᱟᱝᱵᱤᱫᱷᱟᱱᱤᱠ ᱚᱫᱷᱤᱠᱟᱨ ᱠᱟᱱ ᱛᱟᱞᱮᱭᱟ, ᱚᱱᱟ ᱦᱚᱸ ᱯᱷᱟᱱᱰᱟᱢᱮᱱᱴᱟᱞ ᱨᱟᱭᱤᱴᱥ ᱠᱟᱱᱟ᱾ ᱜᱨᱟᱢ ᱥᱚᱵᱷᱟ ᱠᱟᱛᱮ ᱱᱚᱣᱟ ᱵᱚᱱ ᱯᱟᱥᱟ, ᱜᱨᱟᱢ ᱥᱚᱵᱷᱟ ᱨᱮ ᱱᱚᱣᱟ ᱨᱮᱡᱩᱞᱮᱥᱚᱱ ᱵᱚᱱ ᱦᱟᱛᱟᱣᱟ ᱡᱮ ᱡᱟᱦᱟᱸ ᱛᱤᱱᱟᱹᱜ ᱜᱮ ᱯᱨᱚᱥᱟᱥᱚᱱᱤᱠ ᱚᱫᱷᱤᱠᱟᱨᱤ ᱠᱚ ᱢᱮᱱᱟᱜ ᱠᱚᱣᱟ, ᱵᱤᱱᱟᱹ ᱜᱨᱟᱢ ᱥᱚᱵᱷᱟ ᱯᱟᱨᱢᱤᱥᱚᱱ ᱛᱮ ᱟᱹᱛᱩ ᱟᱞᱚᱯᱮ ᱵᱚᱞᱚᱱᱟ᱾ ᱱᱚᱣᱟ ᱯᱩᱛᱷᱤ ᱠᱟᱱᱟ ᱮᱱᱥᱤᱭᱮᱱᱴ ᱤᱱᱰᱤᱭᱟᱱ ᱦᱤᱥᱴᱨᱤ᱾ ᱱᱚᱣᱟ ᱫᱚ ᱚᱞ ᱟᱠᱟᱫ ᱟᱨ ᱥᱤ ᱢᱚᱡᱩᱢᱫᱟᱨ, ᱦᱮᱸ ᱥᱮ? ᱟᱫᱚ ᱟᱨ ᱥᱤ ᱢᱚᱡᱩᱢᱫᱟᱨ ᱠᱷᱟᱴᱚ ᱨᱟᱢᱪᱚᱸᱫᱽᱨᱚ ᱢᱚᱡᱩᱢᱫᱟᱨ᱾ ᱩᱱᱤ ᱫᱚ ᱦᱟᱸᱜ ᱪᱤᱞᱤ ᱛᱟᱦᱮᱸᱭᱟ? ᱩᱱᱤ ᱫᱚ ᱮᱥᱤᱭᱟ ᱨᱤᱱᱤᱡ one of the best historian ᱠᱚ ᱢᱟᱱᱟᱣᱮᱭᱟ᱾ ᱟᱨ ᱩᱱᱤ ᱫᱚ ᱰᱷᱟᱠᱟ ᱤᱭᱩᱱᱤᱵᱷᱟᱨᱥᱤᱴᱤ ᱵᱷᱟᱭᱤᱥ ᱪᱟᱱᱥᱮᱞᱚᱨ ᱛᱟᱦᱮᱸ ᱠᱟᱱᱟ, ᱟᱹᱰᱤ ᱢᱟᱨᱟᱝ ᱵᱤᱫᱽᱣᱟᱱ ᱛᱟᱦᱮᱸ ᱠᱟᱱᱟ᱾ ᱟᱨ ᱰᱷᱟᱠᱟ ᱤᱭᱩᱱᱤᱵᱷᱟᱨᱥᱤᱴᱤ ᱩᱱ ᱡᱚᱦᱚᱜ ᱫᱚ ᱢᱤᱫ ᱜᱮ ᱛᱟᱦᱮᱸ ᱠᱟᱱᱟ ᱵᱷᱟᱨᱚᱛ᱾ ᱢᱤᱫ ᱵᱷᱟᱨᱚᱛ ᱚᱵᱚᱥᱛᱷᱟ ᱨᱮ, ᱩᱱ ᱡᱚᱦᱚᱜ ᱯᱟᱠᱤᱥᱛᱟᱱ ᱦᱚᱸ ᱵᱟᱝᱞᱟᱫᱮᱥ ᱦᱚᱸ ᱵᱟᱭ ᱵᱮᱱᱟᱣ ᱠᱟᱱ ᱛᱟᱦᱮᱸᱫ᱾ ᱚᱱᱟ ᱚᱠᱛᱚ ᱨᱮ ᱩᱱᱤ ᱰᱷᱟᱠᱟ ᱤᱭᱩᱱᱤᱵᱷᱟᱨᱥᱤᱴᱤ ᱵᱷᱟᱭᱤᱥ ᱪᱟᱱᱥᱮᱞᱚᱨ ᱛᱟᱦᱮᱸ ᱠᱟᱱᱟ᱾ ᱦᱮᱸ ᱪᱮ? ᱩᱱᱤ ᱪᱮᱫ ᱮ ᱚᱞ ᱟᱠᱟᱫ, ᱚᱱᱟ ᱵᱚᱱ ᱧᱮᱞ ᱧᱚᱜ ᱞᱮᱜᱮ᱾ ᱮᱥᱤᱭᱟ ᱨᱮᱱ ᱴᱚᱯ ᱢᱳᱥᱴ ᱦᱤᱥᱴᱳᱨᱤᱭᱟᱱ᱾ ᱮᱥᱤᱭᱟ ᱨᱤᱱᱤᱡ᱾ ᱱᱤᱛᱚᱜ ᱦᱚᱸ ᱩᱱᱤᱭᱟᱜ ᱯᱩᱛᱷᱤ ᱫᱚ, ᱢᱟᱱᱮ, ᱟᱵᱚ ᱥᱮ ᱡᱟᱦᱟᱸᱭ ᱜᱮ, ᱤᱵᱷᱮᱱ ᱠᱳᱨᱴ ᱦᱚᱸ ᱢᱮᱱᱫᱟ ᱡᱮ ᱟᱨ ᱥᱤ ᱢᱚᱡᱩᱢᱫᱟᱨ ᱱᱚᱣᱟᱭ ᱚᱞ ᱟᱠᱟᱫ, ᱮᱡ ᱮ ᱰᱚᱠᱩᱢᱮᱱᱴᱟᱨᱤ ᱮᱵᱷᱤᱰᱮᱱᱥ, ᱚᱱᱟ ᱦᱚᱸ ᱢᱮᱱ ᱫᱟᱲᱮᱭᱟᱜᱼᱟ, ᱩᱱᱟᱹᱜ ᱢᱟᱨᱟᱝ ᱚᱛᱷᱚᱨᱤᱴᱤ ᱠᱟᱱᱟ ᱩᱱᱤ ᱫᱚ᱾ ᱩᱱᱤ ᱱᱚᱣᱟᱭ ᱚᱞ ᱟᱠᱟᱫᱼᱟ᱾ ᱚᱱᱟᱠᱮ ᱢᱩᱛᱟᱵᱤᱠ ᱱᱚᱣᱟ ᱫᱚ ᱱᱚᱣᱟ ᱠᱟᱱᱟ᱾ ᱟᱵᱚᱣᱟᱜ ᱡᱟᱦᱟᱸ ᱠᱞᱮᱢ, ᱤᱧ ᱢᱮᱱ ᱠᱮᱜ ᱟᱹᱧ ᱡᱮ ᱵᱟᱝᱟ, ᱥᱤᱵ ᱟᱨ ᱨᱮᱱ ᱠᱚ ᱵᱟᱹᱱᱩᱜ ᱠᱚᱣᱟ, ᱟᱨ ᱨᱮᱱ ᱠᱚ ᱱᱚᱣᱟ ᱵᱟᱝ ᱠᱟᱱᱟ, ᱱᱚᱣᱟ ᱨᱮᱠᱚ ᱚᱞ ᱢᱮᱱᱟᱜᱼᱟ, ᱱᱚᱣᱟ ᱯᱩᱛᱷᱤ ᱨᱮᱠᱚ ᱚᱞ ᱢᱮᱱᱟᱜᱼᱟ᱾ ᱫᱮᱠᱷᱚ ᱟᱯᱮ᱾ ᱚᱱᱠᱟ ᱪᱮᱫ ᱢᱮᱱᱟᱜᱼᱟ ᱡᱮ ᱱᱚᱜᱼᱚ ᱱᱚᱣᱟ ᱡᱟᱦᱟᱸ ᱟᱨᱭᱚ ᱠᱚ ᱟᱵᱚ ᱴᱷᱮᱱ ᱠᱷᱚᱱ ᱦᱟᱛᱟᱣ ᱟᱠᱟᱫ ᱠᱚ, ᱱᱚᱣᱟ ᱫᱚ ᱠᱳᱨᱴ ᱨᱮ ᱟᱢ ᱱᱚᱣᱟᱢ ᱢᱮᱱ ᱫᱟ ᱡᱮ ᱵᱟᱝ, according to R C Majumdar, R C Majumdar ᱱᱚᱣᱟᱭ ᱨᱚᱲ ᱟᱠᱟᱫ, ᱚᱱᱟ ᱢᱮᱱᱛᱮ ᱱᱚᱣᱟ ᱫᱚ ᱥᱟᱹᱨᱤ ᱜᱮᱭᱟ᱾ ᱡᱮᱢᱚᱱ ᱪᱮᱫ ᱮ ᱢᱮᱱᱮᱜᱼᱟ? ᱱᱚᱜᱼᱚᱭ, ᱟᱸᱡᱚᱢ ᱯᱮ, ᱤᱧ ᱯᱟᱲᱦᱟᱣ ᱞᱮᱜᱮ, ᱦᱮᱸ? ᱚᱱᱟ ᱯᱩᱛᱷᱤ ᱨᱮᱭᱟᱜ ᱯᱮᱡᱽ 17 ᱨᱮ ᱢᱮᱱᱟᱜᱼᱟ, ᱚᱱᱟ ᱱᱟᱜ ᱵᱚ ᱚᱞ ᱢᱮᱱᱟᱜᱼᱟ᱾ ᱮᱱᱥᱤᱭᱮᱱᱴ ᱤᱱᱰᱤᱭᱟᱱ ᱦᱤᱥᱴᱨᱤ, ᱟᱨ ᱥᱤ ᱢᱚᱡᱩᱢᱫᱟᱨᱟᱜ ᱯᱮᱡᱽ 17 ᱨᱮ᱾ ᱯᱩᱨᱟᱹ ᱯᱮᱨᱟᱜᱨᱟᱯᱷ ᱤᱧ ᱯᱟᱲᱦᱟᱣᱮᱫᱼᱟ᱾ It may be summarized that the Negritos belong to the Paleolithic age, but it is almost certain that the Proto-Australoids belong to the Neolithic culture. A study of their language show that they made much rich contribution to the development of material civilization in India. ᱫᱚᱦᱲᱟᱧ ᱯᱟᱲᱦᱟᱣ ᱱᱚᱣᱟ ᱞᱟᱭᱤᱱ ᱜᱮ᱾ A study of their language shows that they made rich contributions to the development of material civilization in India. According to various things we owe to them may be mentioned the cultivation of rice. ᱢᱟᱱᱮ ᱛᱮᱦᱮᱧ ᱡᱟᱦᱟᱸ ᱠᱟᱞᱴᱤᱵᱷᱮᱥᱚᱱ ᱚᱯᱷ ᱨᱟᱭᱤᱥ, ᱡᱟᱦᱟᱸ ᱦᱩᱲᱩ ᱵᱚᱱ ᱪᱟᱥᱮᱜᱼᱟ, ᱚᱱᱟ ᱫᱚ ᱚᱠᱚᱭ ᱴᱷᱮᱱ ᱠᱷᱚᱱ ᱵᱚᱱ ᱪᱮᱫ ᱟᱠᱟᱫ? ᱯᱨᱳᱴᱳ ᱚᱥᱴᱨᱮᱞᱚᱭᱰ ᱴᱷᱮᱱ ᱠᱷᱚᱱ ᱵᱚᱱ ᱪᱮᱫ ᱟᱠᱟᱫ᱾ And some important vegetables, ᱟᱨ ᱟᱹᱰᱤ ᱜᱟᱱ ᱥᱚᱵᱽᱡᱤ ᱠᱚ ᱪᱟᱥ ᱚᱠᱚᱭ ᱴᱷᱮᱱ ᱠᱷᱚᱱ ᱵᱚᱱ ᱪᱮᱫ ᱟᱠᱟᱫ? ᱯᱨᱳᱴᱳ ᱚᱥᱴᱨᱮᱞᱚᱭᱰ ᱥᱮᱫ ᱠᱷᱚᱱ ᱵᱚᱱ ᱪᱮᱫ ᱟᱠᱟᱫ᱾ The manufacture of sugar from cane, the weaving of cotton cloth, the use of betel vine, and probably also the turmeric and vermilion in life and ritual, and the practice of counting on the basis of twinkling. It has also been suggested that these people were the first to domesticate the elephant, and that the ideas of future life and transmigration and many mythological and religious stories and notions of later times owe a great deal to them. Them ᱢᱟᱱᱮ ᱯᱨᱳᱴᱳ ᱚᱥᱴᱨᱳᱭᱮᱰ᱾ ᱱᱚᱰᱮ ᱪᱮᱫ ᱚᱞ ᱠᱟᱜ ᱤᱱᱟᱹᱠᱷᱟᱱ ᱫᱚ, ᱢᱟᱱᱮ ᱯᱨᱳᱴᱳ ᱚᱥᱴᱨᱳᱭᱮᱰ ᱴᱷᱮᱱ ᱪᱮᱫ ᱠᱚ ᱪᱮᱫ ᱟᱠᱟᱫ, ᱢᱟᱱᱮ ᱮᱴᱟᱜ ᱦᱚᱲ ᱠᱚ ᱪᱮᱫ ᱠᱚ ᱪᱮᱫ ᱟᱠᱟᱫ ᱟᱵᱚ ᱴᱷᱮᱱ? ᱦᱩᱲᱩ ᱪᱟᱥ᱾ ᱦᱩᱲᱩ ᱪᱟᱥ ᱡᱩᱫᱤ ᱠᱚ ᱪᱮᱫ ᱟᱠᱟᱫ, ᱟᱵᱚ ᱴᱷᱮᱱ ᱠᱷᱚᱱᱟᱜ ᱠᱚ ᱪᱮᱫ ᱟᱠᱟᱫᱼᱟ᱾ ᱟᱹᱰᱤ ᱜᱟᱱ ᱥᱚᱵᱽᱡᱤ ᱪᱟᱥ ᱟᱵᱚ ᱴᱷᱮᱱ ᱠᱷᱚᱱᱟᱜ ᱠᱚ ᱪᱮᱫ ᱟᱠᱟᱫᱼᱟ᱾ ᱟᱨ ᱪᱮᱫ ᱠᱚ ᱢᱮᱱᱮᱫᱼᱟ? ᱜᱤᱱᱛᱤ᱾ ᱞᱮᱠᱷᱟ᱾ ᱞᱮᱠᱷᱟ᱾ ᱚᱱᱟ ᱟᱵᱚ ᱴᱷᱮᱱ ᱠᱷᱚᱱᱟᱜ ᱠᱚ ᱪᱮᱫ ᱟᱠᱟᱫᱼᱟ᱾ ᱟᱨ ᱡᱷᱚᱛᱚ ᱠᱷᱚᱱᱟᱜ ᱢᱟᱨᱟᱝ ᱠᱟᱛᱷᱟ ᱱᱚᱰᱮ ᱪᱮᱫ ᱢᱮᱱᱮᱫᱼᱟ ᱡᱮ ᱥᱩᱜᱟᱨ ᱠᱮᱱ᱾ ᱟᱺᱠ᱾ ᱟᱺᱠ ᱠᱷᱚᱱᱟᱜ ᱪᱮᱫ ᱞᱮᱠᱟᱛᱮ ᱪᱤᱱᱤ ᱠᱚ ᱵᱮᱱᱟᱣᱟ, ᱚᱱᱟ ᱟᱵᱚ ᱴᱷᱮᱱ ᱠᱷᱚᱱᱟᱜ ᱠᱚ ᱪᱮᱫ ᱟᱠᱟᱫᱼᱟ᱾ ᱟᱨ ᱪᱮᱫ ᱮ ᱢᱮᱱᱮᱫᱼᱟ? ᱥᱟᱥᱟᱝ, ᱥᱟᱥᱟᱝ ᱟᱨ ᱥᱤᱸᱫᱩᱨ᱾ Betel vine and probably also the turmeric and vermilion. Turmeric ᱢᱟᱱᱮ? ᱥᱟᱥᱟᱝ᱾ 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 ᱟᱨ ᱵᱷᱟᱨᱢᱤᱞᱤᱭᱚᱱ ᱢᱟᱱᱮ? ᱥᱤᱸᱫᱩᱨ᱾ ᱥᱤᱸᱫᱩᱨ᱾ ᱥᱟᱥᱟᱝ and ᱥᱤᱸᱫᱩᱨ ᱥᱟᱥᱟᱝ ᱡᱟᱵᱚᱱ ᱢᱮᱱᱟ ᱪᱮ, ᱚᱱᱟ ᱨᱮᱭᱟᱜ ᱤᱭᱩᱡᱽ ᱦᱚᱸ ᱱᱩᱠᱩ ᱟᱨᱭᱟᱱ ᱠᱚᱠᱚ ᱪᱮᱫ ᱟᱠᱟᱫᱼᱟ ᱯᱨᱳᱴᱳ ᱚᱥᱴᱨᱳᱞᱚᱭᱰ ᱴᱷᱮᱱ᱾ ᱦᱮᱸ ᱪᱮ, ᱨᱤᱭᱮᱞᱤᱴᱤ᱾ ᱱᱚᱰᱮ ᱪᱮᱫ ᱮ ᱢᱮᱱᱟ? Among the male god, the most remarkable figure in that of deity, is that of deity seated on a throne with legs crossed in the fashion of yogi. He wears a horned headdress, a pectoral round on the neck and a number of bangles. He has three faces, though there may be the idea of fourth, which is of course invisible. He sits with penis erectus, surrounded by a number of animals such as tiger, buffalo, and rhinoceros, with a deer under the seat. Many scholars regard him as a representation of God Shiva, for the latter is described as the Trimukh, three-faced Pasupata, lord of animal, and Mahayogin, the great ascetic. They further add that this god, originally unknown to the Aryan, was later borrowed by them from the people they met in India, a view held on other grounds long before the discovery of Mohenjo-daro. This view is not, however, shared by all. ᱱᱚᱰᱮ ᱱᱚᱣᱟᱭ ᱢᱮᱱᱮᱜᱼᱟ, ᱱᱚᱰᱮ ᱥᱤᱵᱟᱜ ᱫᱚ ᱡᱮ ᱢᱮᱱᱮᱜᱼᱟᱭ ᱢᱤᱫᱴᱤᱡ ᱱᱚᱰᱮ ᱢᱩᱨᱛᱤ ᱧᱟᱢ ᱟᱠᱟᱱᱟ, ᱚᱱᱟ ᱱᱚᱝᱠᱟ ᱢᱮᱱᱟᱜᱼᱟ᱾ ᱟᱫᱚ ᱱᱩᱭ ᱜᱮ ᱟᱨᱭᱟᱱ ᱠᱚᱫᱚ ᱪᱮᱫ ᱠᱚ ᱢᱟᱱᱟᱣ ᱠᱮᱫᱮᱭᱟ? ᱥᱤᱵ ᱠᱚ ᱢᱟᱱᱟᱣ ᱠᱮᱫᱮᱭᱟ᱾ ᱡᱟᱵᱠᱤ ᱱᱩᱠᱩ ᱫᱚ ᱢᱚᱦᱮᱱᱡᱳᱫᱟᱲᱳ, ᱢᱟᱱᱮ ᱤᱱᱰᱟᱥ ᱵᱷᱮᱞᱤ ᱥᱤᱵᱤᱞᱟᱭᱡᱮᱥᱚᱱ ᱨᱮᱫᱚ ᱵᱚᱸᱜᱟ ᱛᱟᱦᱮᱸ ᱠᱟᱱᱟ᱾ ᱤᱱᱰᱟᱥ ᱵᱷᱮᱞᱤ ᱥᱤᱵᱤᱞᱟᱭᱡᱮᱥᱚᱱ ᱨᱤᱱ ᱦᱚᱲ ᱱᱩᱠᱩ ᱫᱚᱠᱚ ᱵᱚᱸᱜᱟᱭ ᱛᱟᱦᱮᱸᱫ᱾ ᱡᱟᱵᱠᱤ ᱟᱨᱭᱟᱱ ᱠᱚᱫᱚ ᱥᱤᱵᱟᱜ ᱵᱟᱨᱮ ᱛᱮᱫᱚ ᱵᱟᱠᱚ ᱵᱟᱲᱟᱭ ᱛᱟᱦᱮᱸᱫ᱾ ᱱᱚᱣᱟ ᱫᱚ ᱚᱠᱚᱭ ᱠᱚᱣᱟᱜ ᱤᱱᱯᱷᱞᱩᱭᱮᱱᱥ ᱠᱟᱱᱟ? ᱥᱤᱱᱫᱷᱩ ᱜᱷᱟᱴᱤ ᱥᱚᱵᱷᱭᱚᱛᱟ ᱨᱮᱱ ᱦᱚᱲ ᱥᱟᱞᱟᱜ ᱩᱱᱠᱩ ᱠᱚ ᱧᱟᱯᱟᱢ ᱮᱱᱟ ᱠᱚ, ᱜᱟᱞᱢᱟᱨᱟᱣ ᱠᱮᱜᱼᱟ ᱠᱚ, ᱩᱱᱠᱩ ᱤᱱᱯᱷᱞᱩᱭᱮᱱᱥ ᱛᱮ ᱛᱮᱦᱮᱧ ᱥᱤᱵ ᱠᱚ ᱵᱚᱸᱜᱟᱭ ᱠᱟᱱᱟ᱾ ᱱᱚᱣᱟ ᱫᱚ ᱰᱚᱠᱩᱢᱮᱱᱴᱟᱨᱤ ᱮᱵᱷᱤᱰᱮᱱᱥ ᱠᱟᱱᱟ᱾ ᱟᱪᱪᱷᱟ, ᱱᱩᱠᱩ ᱡᱟᱦᱟᱸ ᱱᱟᱦᱟᱜ ᱥᱤᱵ ᱠᱚ ᱵᱚᱸᱜᱟ ᱦᱮᱭᱟ, ᱚᱱᱟ ᱤᱫᱤ ᱠᱟᱛᱮ ᱱᱟᱦᱟᱜ ᱱᱩᱠᱩ ᱯᱟᱞᱮᱱ ᱡᱟᱦᱟᱸ ᱢᱮᱱᱟᱜ ᱠᱚᱣᱟ ᱜᱚᱸᱰ ᱡᱚᱱᱡᱟᱛᱤ, ᱢᱮᱰᱤᱴᱮᱨᱮᱱᱤᱭᱟᱱ ᱨᱤᱱ, ᱩᱱᱠᱩ ᱯᱟᱞᱮᱱ ᱥᱤᱵ ᱯᱨᱚᱛᱤ ᱛᱟᱠᱚ ᱱᱤᱛᱚᱜ ᱦᱚᱸ ᱤᱭᱟᱹ ᱢᱮᱱᱟᱜᱼᱟ ᱥᱮ ᱪᱮᱫ ᱞᱮᱠᱟ? ᱜᱳᱯᱤ ᱵᱟᱹᱵᱩ ᱜᱮ ᱢᱟᱦᱟᱨ ᱤᱭᱟᱹ MP ᱪᱟᱞᱟᱣ ᱞᱮᱱᱟᱭ᱾ ᱚᱸᱰᱮ ᱫᱚ ᱡᱟᱦᱟᱸ ᱱᱟᱦᱟᱜ ᱥᱤᱵ ᱨᱮᱱᱟᱜ ᱡᱟᱦᱟᱸ ᱵᱚᱱ ᱢᱮᱱᱮᱫᱼᱟ ᱡᱮ ᱮᱠᱪᱩᱭᱮᱞᱤ ᱞᱤᱝ ᱯᱩᱡᱟᱹ ᱫᱚ ᱱᱤᱛ ᱦᱚᱸ ᱢᱮᱱᱟᱜ ᱛᱟᱠᱚ ᱱᱩᱠᱩᱣᱟᱜ ᱫᱚ, ᱜᱚᱸᱰ ᱠᱚᱣᱟᱜ ᱫᱚ᱾ ᱟᱨ ᱩᱱᱤ ᱡᱟᱦᱟᱸ ᱱᱟᱦᱟᱜ ᱱᱚᱰᱮ ᱱᱚᱨᱢᱚᱫᱟ ᱡᱟᱦᱟᱸ ᱠᱷᱚᱱᱟᱜ ᱚᱰᱚᱠᱚᱜ ᱠᱟᱱᱟ ᱪᱮ, ᱚᱸᱰᱮ ᱱᱚᱨᱢᱚᱫᱟ ᱱᱚᱫᱤ ᱢᱟᱱᱮ ᱥᱩᱨ ᱨᱮᱜᱮ ᱟᱢᱚᱨᱠᱚᱱᱴᱚᱠ ᱡᱟᱦᱟᱸ ᱢᱮᱱᱟᱜᱼᱟ, ᱚᱸᱰᱮ ᱚᱱᱟ ᱨᱟᱵᱚᱱᱟᱜ ᱚᱱᱟ ᱠᱤᱞᱟ ᱢᱮᱱᱟᱜᱼᱟ, ᱚᱛ ᱞᱟᱛᱟᱨ ᱨᱮ ᱢᱮᱱᱟᱜᱼᱟ ᱟᱨ ᱪᱮᱛᱟᱱ ᱨᱮᱫᱚ ᱢᱚᱱᱫᱤᱨ ᱢᱮᱱᱟᱜᱼᱟ᱾ ᱟᱫᱚ ᱱᱤᱛᱚᱜ ᱫᱚ ᱟᱠᱚ ᱞᱮᱠᱟ ᱦᱤᱥᱟᱹᱵ ᱛᱮᱠᱚ ᱤᱭᱟᱹ ᱠᱟᱛᱮ ᱦᱚᱨ ᱢᱮᱱᱟᱜᱼᱟ, ᱚᱱᱟ ᱫᱚ ᱯᱟᱛᱟ ᱵᱟᱹᱱᱩᱜ ᱟᱹᱱᱤᱡ᱾ ᱢᱮᱱᱠᱷᱟᱱ ᱱᱤᱛᱚᱜ ᱦᱚᱸ ᱚᱱᱟ ᱫᱚᱠᱚ ᱵᱚᱸᱜᱟᱭ ᱜᱮᱭᱟ ᱠᱚ᱾ ᱟᱨ ᱚᱱᱠᱟᱜᱮ ᱚᱱᱟ ᱧᱩᱛᱩᱢ ᱠᱚᱦᱚᱸ ᱢᱮᱱᱟᱜᱼᱟ ᱟᱠᱚᱣᱟᱜ᱾ ᱱᱚᱜᱼᱚ ᱱᱚᱝᱠᱟ ᱜᱮ᱾ ᱦᱳᱭ᱾ ᱚᱱᱟ ᱡᱟᱦᱟᱸ ᱜᱮ ᱟᱵᱚᱣᱟᱜ ᱠᱟᱞᱪᱟᱨ ᱡᱩᱫᱤ ᱵᱚᱱ ᱧᱮᱞᱟ, ᱛᱚ ᱮᱴᱟᱜ ᱦᱚᱲᱟᱜ ᱠᱟᱞᱪᱟᱨ ᱥᱟᱞᱟᱜ ᱢᱮᱥᱟᱜ ᱠᱟᱱᱟ᱾ ᱛᱚ ᱱᱚᱣᱟ ᱫᱚ ᱟᱵᱚ ᱠᱮᱴᱮᱡ ᱥᱟᱺᱦᱤᱡ ᱵᱚᱱ ᱢᱮᱱ ᱫᱟᱲᱮᱭᱟᱜᱼᱟ, ᱰᱚᱠᱩᱢᱮᱱᱴᱟᱨᱤ ᱮᱵᱷᱤᱰᱮᱱᱥ ᱥᱟᱶᱛᱮ ᱩᱱᱠᱩᱣᱟᱜ ᱠᱟᱞᱪᱟᱨ ᱫᱚ ᱟᱵᱚ ᱫᱚ ᱵᱟᱵᱚᱱ ᱦᱟᱛᱟᱣ ᱟᱠᱟᱫᱟ, ᱞᱮᱠᱤᱱ ᱟᱵᱚᱣᱟᱜ ᱠᱟᱞᱪᱟᱨ ᱟᱠᱚ ᱠᱚ ᱦᱟᱛᱟᱣ ᱟᱠᱟᱫᱟ᱾ ᱟᱹᱰᱤ ᱜᱟᱱ ᱵᱚᱸᱜᱟ ᱵᱩᱨᱩ ᱢᱮᱥᱟᱜᱼᱟ ᱮᱴᱟᱜ ᱦᱚᱲ ᱥᱟᱞᱟᱜ, ᱡᱟᱦᱟᱸ ᱵᱚᱱ ᱢᱮᱱ ᱫᱟᱲᱮᱭᱟᱜᱼᱟ ᱟᱨᱭᱟᱱ ᱠᱚ ᱥᱟᱞᱟᱜ ᱥᱚᱡᱷᱮ ᱥᱚᱡᱷᱮ ᱢᱮᱱ ᱜᱟᱱᱚᱜᱼᱟ᱾ ᱠᱤᱱᱛᱩ ᱟᱨᱭᱟᱱ ᱠᱚ ᱥᱟᱞᱟᱜ ᱡᱩᱫᱤ ᱰᱚᱠᱩᱢᱮᱱᱴᱟᱨᱤ ᱮᱵᱷᱤᱰᱮᱱᱥ ᱱᱚᱣᱟ ᱢᱮᱱᱟᱜᱼᱟ, ᱟᱠᱚᱨᱮᱱ ᱵᱤᱫᱣᱟᱱ ᱜᱮ ᱱᱚᱣᱟ ᱠᱚ ᱚᱞ ᱟᱠᱟᱫᱼᱟ ᱡᱮ ᱵᱟᱝᱟ ᱡᱟᱦᱟᱸ ᱛᱤᱱᱟᱹᱜ ᱜᱮ ᱛᱮᱦᱮᱧ ᱯᱚᱨᱚᱵᱽ ᱯᱩᱱᱟᱹᱭ ᱠᱚ ᱢᱮᱱᱟᱜᱼᱟ, ᱪᱮ ᱨᱤᱪᱩᱣᱟᱞᱥ ᱠᱚ ᱢᱮᱱᱟᱜᱼᱟ, ᱯᱨᱚᱴᱳ ᱚᱥᱴᱨᱚᱭᱮᱰ ᱴᱷᱮᱱ ᱠᱷᱚᱱᱟᱜ ᱠᱚ ᱦᱟᱛᱟᱣ ᱟᱠᱟᱫ ᱟᱹᱰᱤ ᱜᱟᱱ ᱡᱤᱱᱤᱥ᱾ ᱛᱮᱦᱮᱧ ᱡᱩᱫᱤ ᱟᱵᱚᱣᱟᱜ ᱩᱱᱠᱩ ᱥᱟᱞᱟᱜ ᱢᱮᱥᱟᱜ ᱠᱟᱱᱟ, ᱮᱱᱠᱷᱟᱱ ᱚᱨᱤᱡᱤᱱᱟᱞᱤ ᱟᱵᱚᱣᱟᱜ ᱩᱱᱠᱩᱣᱟᱜ ᱡᱩᱫᱤ ᱛᱩᱞᱚᱱᱟᱭᱟ, ᱟᱵᱚᱣᱟᱜ ᱜᱮ ᱠᱟᱱᱟ, ᱟᱵᱚ ᱴᱷᱮᱱ ᱠᱷᱚᱱ ᱩᱱᱠᱩ ᱠᱚ ᱦᱟᱛᱟᱣ ᱟᱠᱟᱫᱟ᱾ ᱟᱪᱪᱷᱟ ᱥᱟᱨ, ᱱᱚᱣᱟ ᱱᱟᱦᱟᱜ ᱰᱮᱢᱳᱠᱨᱮᱥᱤ ᱨᱮᱱᱟᱜ ᱡᱚᱥ ᱛᱮᱫ ᱫᱚ ᱱᱟᱦᱟᱜ ᱪᱮᱫ ᱠᱟᱱ ᱛᱟᱵᱚᱱᱟ ᱚᱱᱟ? ᱮᱢ ᱫᱚ ᱪᱮᱫ ᱠᱟᱱᱟ? ᱟᱪᱪᱷᱟ, ᱰᱮᱢᱳᱠᱨᱮᱥᱤ ᱱᱤᱛᱚᱜ ᱫᱚ ᱦᱤᱡᱩᱜ ᱢᱟ, ᱟᱵᱚ ᱱᱚᱣᱟ ᱵᱚᱱ ᱠᱟᱛᱷᱟ ᱠᱮᱜᱼᱟ ᱡᱮ ᱵᱟᱝᱟ ᱤᱭᱟᱹ ᱦᱩᱭᱱᱟ, ᱟᱵᱚ ᱚᱱᱟ ᱟᱵᱚᱣᱟᱜ ᱱᱟᱜᱟᱢ ᱵᱚᱱ ᱧᱮᱞ ᱧᱚᱜ ᱞᱮᱜᱮ᱾ ᱰᱮᱢᱳᱠᱨᱮᱥᱤ ᱨᱮᱭᱟᱜ ᱤᱭᱟᱹ ᱫᱚ ᱪᱮᱫ ᱠᱟᱱᱟ? ᱵᱮᱥᱤᱠ ᱠᱚᱱᱥᱮᱯᱴ ᱫᱚ ᱪᱮᱫ ᱠᱟᱱᱟ? ᱵᱮᱥᱤᱠ ᱠᱚᱱᱥᱮᱯᱴ ᱫᱚ ᱱᱚᱣᱟ ᱠᱟᱱᱟ ᱡᱮ ᱯᱟᱵᱽᱞᱤᱠ ᱠᱚᱣᱟᱜ ᱨᱩᱞ᱾ ᱨᱟᱡᱽᱛᱚᱱᱛᱨᱚ ᱨᱮᱫᱚ ᱯᱟᱵᱽᱞᱤᱠ ᱨᱩᱞ ᱫᱚ ᱵᱟᱝ, ᱨᱟᱡᱟ ᱛᱚᱱᱛᱨᱚ ᱠᱟᱱᱟ, ᱚᱱᱟ ᱫᱚ ᱧᱩᱛᱩᱢ ᱨᱮᱜᱮ ᱴᱷᱤᱠᱟᱹᱜ ᱠᱟᱱᱟ᱾ ᱢᱚᱱᱟᱨᱠᱤ, ᱨᱟᱡᱽᱛᱚᱱᱛᱨᱚ ᱫᱚ ᱨᱟᱡᱟ ᱛᱚᱱᱛᱨᱚ, ᱞᱮᱠᱤᱱ ᱰᱮᱢᱳᱠᱨᱮᱥᱤ ᱫᱚ ᱪᱮᱫ ᱞᱮᱠᱟᱱᱟ? ᱰᱮᱢᱳᱥ, ᱮᱸᱰᱮ ᱜᱮ ᱞᱮᱠᱟ ᱰᱮᱢᱳᱥ ᱯᱞᱟᱥ ᱠᱨᱮᱥᱤ᱾ ᱡᱚᱱᱛᱟ ᱠᱚᱣᱟᱜ ᱨᱟᱡᱽ᱾ ᱛᱮᱦᱮᱧ ᱡᱚᱱᱛᱟ ᱠᱚ ᱟᱠᱚᱣᱟᱜ ᱡᱩᱫᱤ ᱨᱟᱡᱽ ᱵᱟᱝ ᱛᱟᱦᱮᱱᱟ, ᱟᱠᱚᱣᱟᱜ ᱟᱣᱟᱡᱽ ᱵᱟᱝ ᱪᱟᱞᱟᱜᱼᱟ, ᱛᱮᱦᱮᱧ ᱮᱥᱮᱢᱵᱞᱤ ᱢᱮᱱᱟᱜᱼᱟ ᱥᱮ ᱯᱟᱨᱞᱟᱢᱮᱱᱴ ᱢᱮᱱᱟᱜᱼᱟ, ᱚᱱᱟ ᱫᱚ ᱪᱮᱫ ᱦᱩᱭᱩᱜᱼᱟ? ᱮᱥᱮᱢᱵᱞᱤ, ᱯᱟᱨᱞᱟᱢᱮᱱᱴ ᱠᱟᱹᱱᱩᱱᱮ ᱵᱮᱱᱟᱣᱟᱭ᱾ ᱚᱠᱚᱭ ᱞᱟᱹᱜᱤᱫ ᱵᱮᱱᱟᱣᱟᱭ? ᱯᱟᱨᱞᱟᱢᱮᱱᱴ ᱯᱩᱨᱟᱹ ᱵᱷᱟᱨᱚᱛ ᱞᱟᱹᱜᱤᱫ, ᱟᱨ ᱮᱥᱮᱢᱵᱞᱤ ᱫᱚ ᱟᱡᱟᱜ ᱯᱚᱱᱚᱛ ᱞᱟᱹᱜᱤᱫ᱾ ᱱᱚᱣᱟ ᱠᱟᱹᱱᱩᱱ ᱫᱚ ᱚᱠᱟ ᱞᱮᱠᱟᱱ ᱠᱟᱹᱱᱩᱱᱮ ᱵᱮᱱᱟᱣᱟᱭ? ᱯᱟᱵᱽᱞᱤᱠ ᱟᱜ ᱤᱱᱴᱟᱨᱮᱥᱴ, ᱯᱟᱵᱽᱞᱤᱠ ᱡᱟᱦᱟᱸ ᱵᱷᱟᱞᱟᱭ ᱦᱩᱭᱩᱜᱼᱟ, ᱚᱱᱟ ᱞᱟᱹᱜᱤᱫ ᱠᱟᱹᱱᱩᱱᱮ ᱵᱮᱱᱟᱣᱟᱭ, ᱱᱟ ᱠᱤ ᱯᱟᱨᱴᱤᱠᱩᱞᱟᱨ ᱥᱮᱠᱥᱚᱱ ᱚᱯᱷ ᱯᱤᱯᱚᱞ ᱞᱟᱹᱜᱤᱫ, ᱯᱟᱨᱴᱤᱠᱩᱞᱟᱨ ᱦᱚᱲ ᱠᱚ ᱞᱟᱹᱜᱤᱫ ᱫᱚ ᱵᱟᱝ ᱜᱮ, ᱵᱚᱞᱠᱤ ᱡᱟᱦᱟᱸ ᱛᱤᱱᱟᱹᱜ ᱜᱮ ᱱᱚᱰᱮ ᱨᱮᱱ ᱦᱚᱲ ᱠᱚᱠᱚ ᱛᱟᱦᱮᱱᱟ, ᱩᱱᱠᱩ ᱞᱟᱹᱜᱤᱫ ᱠᱟᱹᱱᱩᱱᱮ ᱵᱮᱱᱟᱣᱟ᱾ ᱚᱱᱟ ᱫᱚ ᱱᱚᱣᱟ ᱞᱟᱹᱜᱤᱫ ᱡᱚᱨᱩᱨᱤ ᱛᱟᱦᱮᱱᱟ ᱡᱮ ᱡᱚᱛᱚ ᱦᱚᱲ ᱜᱮ ᱵᱷᱟᱜᱤᱫᱟᱨᱤ ᱛᱟᱦᱮᱱ ᱢᱟ᱾ ᱟᱵᱚ ᱛᱮᱦᱮᱧ ᱵᱷᱳᱴ ᱵᱚᱱ ᱮᱢᱮᱜᱼᱟ, ᱮᱢᱮᱞᱮ ᱵᱚᱱ ᱪᱩᱱᱟᱹᱣᱮᱫ ᱠᱚᱣᱟ, ᱮᱢᱯᱤ ᱵᱚᱱ ᱪᱮᱫ ᱞᱟᱹᱜᱤᱫ ᱵᱚᱱ ᱪᱩᱱᱟᱹᱣᱮᱫ ᱠᱚᱣᱟ? ᱛᱟᱠᱤ ᱚᱸᱰᱮ ᱪᱟᱞᱟᱣ ᱠᱟᱛᱮ ᱟᱵᱚᱣᱟᱜ ᱪᱮᱫ ᱰᱤᱢᱟᱱᱰ ᱥᱮ ᱟᱵᱚᱣᱟᱜ ᱪᱮᱫ ᱞᱟᱹᱠᱛᱤ ᱠᱟᱱᱟ, ᱩᱱᱠᱩ ᱚᱸᱰᱮ ᱮᱥᱮᱢᱵᱞᱤ ᱨᱮᱠᱚ ᱫᱚᱦᱚᱭᱟ, ᱯᱟᱨᱞᱟᱢᱮᱱᱴ ᱨᱮᱠᱚ ᱫᱚᱦᱚᱭᱟ, ᱟᱨ ᱚᱱᱟ ᱢᱩᱛᱟᱵᱤᱠ ᱠᱟᱹᱱᱩᱱ ᱵᱮᱱᱟᱜᱼᱟ᱾ ᱛᱮᱦᱮᱧ ᱡᱩᱫᱤ ᱟᱵᱚᱨᱮ ᱨᱤᱯᱨᱮᱡᱮᱱᱴᱮᱴᱤᱵᱷ ᱮᱥᱮᱢᱵᱞᱤ ᱨᱮ ᱵᱟᱠᱚ ᱛᱟᱦᱮᱱᱟ, ᱟᱵᱚᱨᱮᱱ ᱨᱤᱯᱨᱮᱡᱮᱱᱴᱮᱴᱤᱵᱷ ᱯᱟᱨᱞᱟᱢᱮᱱᱴ ᱨᱮ ᱡᱩᱫᱤ ᱵᱟᱠᱚ ᱛᱟᱦᱮᱱᱟ, ᱮᱱᱠᱷᱟᱱ ᱚᱸᱰᱮ ᱫᱚ ᱚᱠᱚᱭ ᱞᱮᱠᱟ ᱠᱟᱹᱱᱩᱱ ᱵᱮᱱᱟᱜᱼᱟ? ᱡᱟᱦᱟᱸᱭ ᱨᱤᱯᱨᱮᱡᱮᱱᱴᱮᱴᱤᱵᱷ ᱢᱮᱱᱟᱜ ᱠᱚᱣᱟ, ᱩᱱᱠᱩ ᱞᱮᱠᱟ ᱠᱟᱹᱱᱩᱱ ᱵᱮᱱᱟᱜᱼᱟ᱾ ᱮᱱᱠᱷᱟᱱ ᱟᱵᱚ ᱞᱮᱠᱟ ᱢᱟ ᱵᱟᱭ ᱵᱮᱱᱟᱜᱼᱟ᱾ ᱚᱱᱟ ᱢᱮᱱᱛᱮ ᱰᱮᱢᱳᱠᱨᱮᱥᱤ ᱫᱚ ᱦᱩᱭᱱᱟ ᱵᱟ ᱡᱚᱛᱚ ᱦᱚᱲᱟᱜ ᱵᱷᱟᱜᱤᱫᱟᱨᱤ ᱛᱟᱦᱮᱱ ᱢᱟ ᱥᱟᱥᱚᱱ ᱨᱮ᱾ ᱟᱨ ᱵᱷᱟᱜᱤ ᱫᱚ ᱛᱚᱠᱷᱚᱱ ᱜᱮ ᱦᱩᱭᱩᱜᱼᱟ ᱡᱚᱠᱷᱚᱱ ᱞᱚ ᱢᱮᱠᱤᱝ ᱵᱚᱰᱤ ᱡᱟᱦᱟᱸ ᱢᱮᱱᱟᱜᱼᱟ, ᱞᱚ ᱢᱮᱠᱤᱝ ᱵᱚᱰᱤ ᱚᱸᱰᱮ ᱵᱷᱟᱜᱤᱫᱟᱨᱤ ᱛᱟᱦᱮᱱᱟ᱾ ᱞᱚ ᱢᱮᱠᱤᱝ ᱵᱚᱰᱤ ᱪᱮᱫ ᱠᱟᱱᱟ? ᱮᱥᱮᱢᱵᱞᱤ, ᱯᱟᱨᱞᱟᱢᱮᱱᱴ, ᱞᱚ ᱵᱚᱰᱤ ᱢᱮᱠᱤᱝ ᱠᱟᱱᱟ᱾ ᱡᱩᱫᱤ ᱞᱚ ᱵᱚᱰᱤ ᱢᱤᱴᱤᱝ ᱨᱮ, ᱞᱚ ᱵᱚᱰᱤ ᱢᱮᱠᱤᱝ ᱤᱱᱥᱴᱤᱴᱤᱭᱩᱴ ᱥᱮ ᱥᱚᱝᱥᱛᱷᱟ ᱨᱮ ᱡᱩᱫᱤ ᱟᱵᱚᱣᱟᱜ ᱵᱷᱟᱜᱤᱫᱟᱨᱤ ᱵᱟᱭ ᱛᱟᱦᱮᱱᱟ, ᱮᱱᱠᱷᱟᱱ ᱨᱤᱭᱮᱞ ᱥᱮᱱᱥ ᱨᱮ ᱟᱵᱚ ᱫᱚ ᱰᱮᱢᱳᱠᱨᱮᱴᱤᱠ ᱠᱟᱱᱴᱨᱤ ᱨᱮᱱ ᱯᱟᱨᱴ ᱫᱚᱵᱚᱱ ᱵᱟᱝ ᱠᱟᱱᱟ᱾ ᱪᱮᱫᱟᱜ ᱟᱵᱚᱣᱟᱜ ᱵᱷᱟᱜᱤᱫᱟᱨᱤ ᱵᱟᱹᱱᱩᱜ ᱟᱹᱱᱤᱡ᱾ ᱚᱱᱟ ᱢᱮᱱᱛᱮ ᱟᱵᱚᱣᱟᱜ ᱵᱷᱟᱜᱤᱫᱟᱨᱤ ᱛᱟᱦᱮᱱ ᱞᱟᱹᱜᱤᱫ, ᱟᱵᱚᱣᱟᱜ ᱵᱷᱟᱜᱤᱫᱟᱨᱤ ᱥᱩᱱᱤᱥᱪᱤᱛ ᱞᱟᱹᱜᱤᱫ ᱮᱥᱮᱢᱵᱞᱤ ᱵᱮᱱᱟᱣ ᱮᱱᱟ ᱟᱨ ᱟᱵᱚᱨᱮᱱ ᱨᱤᱯᱨᱮᱡᱮᱱᱴᱮᱴᱤᱵᱷ ᱚᱸᱰᱮ ᱠᱚ ᱵᱷᱮᱡᱟ ᱵᱚᱱ, ᱚᱸᱰᱮ ᱵᱚᱱ ᱵᱷᱮᱡᱟ ᱠᱚᱣᱟ, ᱛᱟᱠᱤ ᱟᱵᱚᱣᱟᱜ ᱠᱟᱛᱷᱟ ᱚᱸᱰᱮ ᱠᱚ ᱫᱚᱦᱚᱭ ᱢᱟ᱾ ᱚᱱᱠᱟᱜᱮ ᱵᱷᱳᱴ ᱮᱢ ᱠᱟᱛᱮ ᱮᱢᱯᱤ ᱵᱚᱱ ᱪᱩᱱᱟᱹᱣ ᱠᱚᱣᱟ᱾ ᱮᱢᱯᱤ ᱫᱚ ᱚᱠᱟ ᱨᱮᱠᱚ ᱪᱟᱞᱟᱜᱼᱟ? ᱞᱳᱠᱥᱚᱵᱷᱟ ᱨᱮᱠᱚ ᱪᱟᱞᱟᱜᱼᱟ᱾ ᱦᱮᱸ ᱪᱮ? ᱟᱨ ᱩᱱᱠᱩ ᱮᱢᱮᱞᱮ ᱠᱚ ᱪᱩᱱᱟᱹᱣ ᱠᱚᱣᱟ ᱨᱟᱡᱽᱡᱚ ᱥᱚᱵᱷᱟ ᱨᱮᱱ ᱢᱮᱢᱵᱟᱨ᱾ ᱩᱱᱠᱩ ᱪᱮᱫ ᱞᱟᱹᱜᱤᱫ ᱠᱚ ᱪᱩᱱᱟᱹᱣ ᱠᱚᱣᱟ? ᱪᱮᱫ ᱞᱟᱹᱜᱤᱫ ᱵᱚᱱ ᱪᱩᱱᱟᱹᱣ ᱠᱚᱣᱟ ᱩᱱᱠᱩ ᱫᱚ? ᱱᱚᱣᱟ ᱞᱟᱹᱜᱤᱫ ᱵᱚᱱ ᱪᱩᱱᱟᱹᱣ ᱠᱚᱣᱟ ᱡᱮᱢᱚᱱ ᱟᱵᱚᱣᱟᱜ ᱞᱚ ᱢᱮᱠᱤᱝ ᱵᱚᱰᱤ ᱨᱮ ᱡᱟᱦᱟᱸ ᱠᱟᱹᱱᱩᱱ ᱵᱮᱱᱟᱜᱼᱟ, ᱚᱱᱟ ᱥᱚᱝᱥᱛᱷᱟ ᱨᱮ ᱟᱵᱚᱣᱟᱜ ᱵᱷᱟᱜᱤᱫᱟᱨᱤ ᱛᱟᱦᱮᱱ ᱢᱟ, ᱟᱨ ᱡᱟᱦᱟᱸ ᱜᱮ ᱠᱟᱹᱱᱩᱱ ᱵᱮᱱᱟᱜᱼᱟ, ᱟᱵᱚᱣᱟᱜ ᱞᱮᱠᱟ ᱜᱮ ᱵᱮᱱᱟᱜ ᱢᱟ, ᱱᱟ ᱠᱤ ᱡᱚᱢᱤᱱᱫᱟᱨᱤ ᱞᱮᱠᱟ ᱵᱮᱱᱟᱜ ᱢᱟ, ᱥᱮ ᱱᱟ ᱯᱟᱨᱴᱤᱠᱩᱞᱟᱨ ᱢᱤᱫᱴᱤᱡ ᱥᱮᱠᱥᱚᱱ ᱚᱯᱷ ᱯᱤᱯᱩᱞ ᱥᱮ ᱢᱤᱫᱴᱤᱡ ᱡᱟᱦᱟᱸ ᱜᱩᱴ ᱨᱮᱱᱟᱜ ᱦᱚᱲᱟᱜ ᱞᱟᱹᱜᱤᱫ ᱜᱮ ᱠᱟᱹᱱᱩᱱ ᱵᱮᱱᱟᱜ, ᱚᱱᱟ ᱠᱟᱛᱷᱟ ᱫᱚ ᱵᱟᱝ ᱠᱟᱱᱟ᱾ ᱡᱚᱛᱚ ᱦᱚᱲᱟᱜ ᱞᱟᱹᱜᱤᱫ ᱠᱟᱹᱱᱩᱱ ᱵᱮᱱᱟᱣ, ᱚᱱᱟ ᱢᱮᱱᱛᱮ ᱰᱮᱢᱳᱠᱨᱮᱥᱤ ᱫᱚ ᱡᱟᱹᱨᱩᱨᱤ ᱠᱟᱱᱟ᱾ ᱟᱨ ᱰᱮᱢᱳᱠᱨᱮᱴᱤᱠ ᱥᱚᱝᱥᱛᱷᱟ ᱡᱟᱦᱟᱸ ᱢᱮᱱᱟᱜᱼᱟ, ᱞᱚ ᱢᱮᱠᱤᱝ ᱠᱟᱹᱱᱩᱱ ᱨᱮ ᱡᱚᱠᱷᱚᱱ ᱜᱮ ᱵᱷᱟᱜᱤᱫᱟᱨᱤ ᱦᱮᱡ ᱮᱱᱟ ᱯᱟᱵᱽᱞᱤᱠᱟᱜ ᱥᱮ ᱢᱟᱱᱣᱟ ᱠᱚᱣᱟᱜ, ᱚᱱᱟ ᱜᱮᱠᱚ ᱢᱮᱛᱟᱜᱼᱟ ᱰᱮᱢᱳᱠᱨᱮᱥᱤ ᱫᱚ᱾ ᱡᱟᱦᱟᱸ ᱞᱮᱠᱟ ᱱᱟᱦᱟᱜ ᱢᱮᱱᱚᱜᱚᱜ ᱠᱟᱱᱟ ᱡᱮ ᱰᱮᱢᱳᱠᱨᱮᱥᱤ ᱡᱟᱦᱟᱸ ᱛᱟᱵᱚᱱ ᱢᱮᱱᱟᱜᱼᱟ ᱱᱟᱦᱟᱜ, ᱰᱮᱢᱳᱠᱨᱮᱥᱤ ᱨᱤᱯᱟᱵᱽᱞᱤᱠ, ᱚᱱᱟ ᱫᱚ 1950 ᱠᱷᱚᱱᱟᱜ ᱛᱟᱵᱚᱱ ᱱᱟᱦᱟᱜ ᱮᱦᱚᱵ ᱟᱠᱟᱱᱟ᱾ ᱨᱤᱯᱟᱵᱽᱞᱤᱠ ᱫᱚ 1950 ᱠᱷᱚᱱᱟᱜ ᱟᱨ ᱰᱮᱢᱳᱠᱨᱮᱥᱤ 1947 47 ᱠᱷᱚᱱᱟᱜ᱾ ᱟᱫᱚ ᱱᱤᱛ ᱫᱷᱟᱹᱵᱤᱡ ᱡᱟᱦᱟᱸ ᱢᱟᱱᱮ ᱢᱮᱱ ᱜᱟᱱᱚᱜᱼᱟ, 70 ᱠᱷᱚᱱ 75 ᱵᱚᱪᱷᱚᱨ ᱦᱩᱭᱩᱜ ᱠᱟᱱᱟ ᱱᱟᱦᱟᱜ ᱛᱟᱵᱚᱱ᱾ ᱟᱨ ᱱᱤᱛ ᱫᱷᱟᱹᱵᱤᱡ ᱚᱱᱟᱨᱮ ᱡᱟᱦᱟᱸ ᱢᱟᱱᱮ ᱮᱢ ᱟᱨ ᱚᱵᱡᱮᱠᱴ ᱛᱟᱦᱮᱸ ᱠᱟᱱᱟ, ᱚᱸᱰᱮ ᱫᱷᱟᱹᱵᱤᱡ ᱪᱮᱫ ᱠᱟᱨᱚᱱ ᱛᱮ ᱱᱟᱦᱟᱜ ᱵᱟᱭ ᱥᱮᱴᱮᱨ ᱫᱟᱲᱮᱭᱟᱜ ᱠᱟᱱᱟ? ᱢᱟᱱᱮ ᱡᱮᱦᱮᱛᱩ ᱱᱟᱦᱟᱜ ᱨᱟᱡᱽᱛᱚᱱᱛᱨᱚ ᱛᱟᱦᱮᱸ ᱠᱟᱱᱟ, ᱩᱱ ᱡᱚᱦᱚᱜ ᱢᱟ ᱥᱟᱥᱮᱛ ᱦᱟᱨᱠᱮᱛ ᱛᱟᱦᱮᱸ ᱠᱟᱱ ᱜᱮᱭᱟ ᱢᱟᱱᱣᱟ ᱠᱚᱣᱟᱜ, ᱠᱤᱱᱛᱩ ᱱᱤᱛ ᱦᱚᱸ ᱚᱱᱟ ᱦᱟᱨᱠᱮᱛ ᱥᱟᱥᱮᱛ ᱫᱚ ᱢᱮᱱᱟᱜ ᱜᱮᱭᱟ ᱰᱮᱢᱳᱠᱨᱮᱥᱤ ᱠᱟᱛᱮ ᱨᱮᱦᱚᱸ᱾ ᱠᱷᱟᱱ ᱚᱱᱟ ᱨᱮᱱᱟᱜ ᱪᱮᱫ ᱠᱟᱨᱚᱱ ᱠᱟᱱᱟ ᱡᱮ ᱱᱤᱛ ᱫᱷᱟᱹᱵᱤᱡ ᱦᱚᱸ ᱡᱟᱦᱟᱸ ᱧᱟᱢ ᱫᱚᱨᱠᱟᱨ ᱟᱹᱭᱫᱟᱹᱨᱤ, ᱚᱱᱟ ᱡᱤᱱᱤᱥ ᱵᱟᱭ ᱥᱮᱴᱮᱨ ᱫᱟᱲᱮᱭᱟᱜ ᱠᱟᱱᱟ, ᱢᱟᱱᱮ ᱟᱱᱛᱤᱢ ᱵᱮᱠᱛᱤ ᱫᱷᱟᱹᱵᱤᱡ? ᱟᱪᱪᱷᱟ, ᱱᱚᱣᱟ ᱡᱩᱫᱤ ᱟᱵᱚ ᱵᱚᱱ ᱯᱟᱸᱡᱟᱭᱟ, ᱥᱚᱝᱵᱤᱫᱷᱟᱱ ᱥᱚᱵᱷᱟ ᱨᱮ ᱥᱚᱝᱵᱤᱫᱷᱟᱱ ᱱᱤᱨᱢᱟᱛᱟ ᱠᱚ ᱡᱟᱦᱟᱸ ᱠᱚ ᱨᱚᱲ ᱟᱠᱟᱫᱼᱟ, ᱚᱱᱟ ᱵᱚᱱ ᱯᱟᱸᱡᱟᱭᱟ᱾ ᱜᱨᱮᱱᱵᱷᱤᱞ ᱚᱥᱴᱤᱱ ᱫᱚ ᱟᱹᱵᱤᱱ ᱴᱷᱮᱱ? ᱵᱟᱝ, ᱟᱹᱞᱤᱧ ᱴᱷᱮᱱ ᱜᱮ ᱢᱮᱱᱟᱜᱼᱟ᱾ ᱟᱹᱵᱤᱱ ᱴᱷᱮᱱ ᱢᱮᱱᱟᱜᱼᱟ? ᱦᱮᱸ, ᱟᱪᱪᱷᱟ᱾ ᱚᱱᱟ ᱡᱩᱫᱤ ᱵᱚᱱ ᱧᱮᱞᱟ, ᱜᱨᱮᱱᱵᱷᱤᱞ ᱚᱥᱴᱤᱱ ᱢᱤᱫᱴᱤᱡ ᱯᱩᱛᱷᱤ ᱚᱞ ᱟᱠᱟᱫ, ᱤᱱᱰᱤᱭᱟᱱ ᱠᱚᱱᱥᱴᱤᱴᱤᱭᱩᱥᱚᱱ, ᱚᱱᱟ ᱵᱚᱱ ᱯᱟᱸᱡᱟ ᱞᱮᱠᱷᱟᱱ ᱯᱟᱞᱮ ᱱᱚᱣᱟ ᱨᱮ ᱟᱹᱰᱤ ᱜᱟᱱ ᱠᱩᱠᱞᱤ ᱨᱮ ᱛᱮᱞᱟ ᱵᱚᱱ ᱧᱟᱢ ᱫᱟᱲᱮᱭᱟᱜᱼᱟ᱾ ᱪᱮᱫ ᱞᱮᱠᱟᱛᱮ? ᱡᱟᱦᱟᱸᱭ ᱠᱚ ᱚᱸᱰᱮ ᱯᱟᱨᱞᱟᱢᱮᱱᱴ ᱥᱮ ᱩᱱ ᱡᱚᱦᱚᱜ ᱫᱚ ᱥᱚᱝᱵᱤᱫᱷᱟᱱ ᱥᱚᱵᱷᱟ ᱛᱟᱦᱮᱸ ᱠᱟᱱᱟ, ᱡᱟᱦᱟᱸᱭ ᱠᱚ ᱵᱮᱱᱟᱣ ᱟᱠᱟᱫ ᱠᱚ, ᱚᱱᱟ ᱵᱮᱱᱟᱣ ᱨᱮᱭᱟᱜ ᱩᱫᱽᱫᱮᱥᱥᱚ ᱠᱟᱱᱟ ᱯᱟᱵᱽᱞᱤᱠ ᱠᱚ ᱞᱟᱹᱜᱤᱫ, ᱯᱟᱵᱽᱞᱤᱠᱟᱜ ᱣᱮᱞᱯᱷᱮᱭᱟᱨ ᱞᱟᱹᱜᱤᱫ᱾ ᱢᱟᱱᱣᱟ ᱠᱚᱣᱟᱜ ᱵᱷᱟᱞᱟᱭ ᱞᱟᱹᱜᱤᱫ᱾ ᱩᱫᱟᱦᱚᱨᱚᱱ ᱠᱮ ᱛᱚᱨ ᱯᱚᱨ ᱯᱷᱟᱱᱰᱟᱢᱮᱱᱴᱟᱞ ᱨᱟᱭᱤᱴᱥ, ᱯᱷᱟᱱᱰᱟᱢᱮᱱᱴᱟᱞ ᱨᱟᱭᱤᱴᱥ ᱢᱟ ᱥᱚᱝᱵᱤᱫᱷᱟᱱ ᱨᱮᱜᱮ ᱢᱮᱱᱟᱜᱼᱟ᱾ ᱤᱵᱷᱮᱱ ᱱᱤᱛᱚᱜ ᱯᱷᱟᱱᱰᱟᱢᱮᱱᱴᱟᱞ ᱨᱟᱭᱤᱴᱥ ᱨᱮᱭᱟᱜ ᱵᱷᱟᱭᱳᱞᱮᱥᱚᱱ ᱫᱚ ᱦᱩᱭᱩᱜ ᱠᱟᱱ ᱜᱮᱭᱟ᱾ ᱡᱮᱢᱚᱱ ᱯᱩᱞᱤᱥ ᱠᱚ ᱡᱟᱦᱟᱸᱭ ᱜᱮ ᱥᱟᱵ ᱠᱟᱛᱮ ᱠᱚ ᱠᱷᱟᱹᱲ ᱠᱟᱠᱚᱣᱟ ᱠᱚ᱾ ᱱᱚᱣᱟ ᱠᱤ ᱯᱷᱟᱱᱰᱟᱢᱮᱱᱴᱟᱞ ᱨᱟᱭᱤᱴᱥ ᱦᱟᱱᱚᱱ ᱵᱟᱝ ᱠᱟᱱᱟ? ᱡᱟᱦᱟᱸᱭᱟᱜ ᱮᱜᱮᱱᱥᱴ ᱨᱮ ᱠᱮᱥ ᱠᱮᱫ ᱜᱮᱭᱟ ᱠᱚ, ᱵᱤᱱᱟᱹ ᱡᱟᱸᱪ ᱯᱟᱲᱛᱟᱞ ᱠᱟᱛᱮ, ᱮᱱᱠᱷᱟᱱ ᱱᱚᱣᱟ ᱫᱚ ᱯᱷᱟᱱᱰᱟᱢᱮᱱᱴᱟᱞ ᱨᱟᱭᱤᱴᱥ ᱦᱟᱱᱚᱱ ᱵᱟᱝ ᱠᱟᱱᱟ ᱠᱤ? ᱱᱚᱣᱟ ᱯᱷᱟᱱᱰᱟᱢᱮᱱᱴᱟᱞ ᱨᱟᱭᱤᱴᱥ ᱦᱟᱱᱚᱱ ᱜᱮ ᱠᱟᱱᱟ᱾ ᱮᱱᱠᱷᱟᱱ ᱥᱚᱝᱵᱤᱫᱷᱟᱱ ᱡᱟᱦᱟᱸ ᱵᱮᱱᱟᱣ ᱟᱠᱟᱱᱟ, ᱡᱮ ᱥᱚᱝᱵᱤᱫᱷᱟᱱ ᱥᱚᱵᱷᱟ ᱨᱮ ᱡᱟᱦᱟᱸ ᱛᱤᱱᱟᱹᱜ ᱠᱚ ᱢᱮᱢᱵᱟᱨ ᱠᱚ ᱵᱮᱱᱟᱣ ᱟᱠᱟᱫᱼᱟ, ᱱᱚᱣᱟ ᱢᱟ ᱩᱫᱽᱫᱮᱥᱥᱚ ᱢᱟ ᱵᱟᱭ ᱛᱟᱦᱮᱸ ᱠᱟᱱ ᱛᱟᱠᱚᱣᱟ᱾ ᱟᱢᱵᱮᱫᱠᱟᱨ ᱮ ᱢᱮᱱ ᱟᱠᱟᱫᱼᱟ, ᱰᱚᱠᱴᱚᱨ ᱵᱷᱤᱢᱨᱟᱣ ᱨᱟᱢᱫᱮᱣ ᱟᱢᱵᱮᱫᱠᱟᱨ ᱥᱚᱝᱵᱤᱫᱷᱟᱱ ᱥᱚᱵᱷᱟ ᱨᱮ, ᱥᱚᱝᱵᱤᱫᱷᱟᱱ ᱡᱟᱦᱟᱸ ᱛᱤᱱᱟᱹᱜ ᱜᱮ ᱵᱮᱥ ᱦᱩᱭᱩᱜ ᱢᱟ, ᱡᱟᱦᱟᱸ ᱛᱤᱱᱟᱹᱜ ᱜᱮ ᱡᱟᱸᱪ ᱯᱟᱲᱛᱟᱞ ᱠᱟᱛᱮ ᱵᱮᱱᱟᱣ ᱠᱚᱜ ᱢᱟ, ᱥᱚᱝᱵᱤᱫᱷᱟᱱ ᱨᱮ ᱫᱳᱥ ᱫᱚ ᱵᱟᱝᱟ᱾ ᱡᱩᱫᱤ ᱥᱚᱝᱵᱤᱫᱷᱟᱱ ᱪᱟᱞᱟᱣ ᱨᱮᱱ ᱦᱚᱲ ᱠᱚᱣᱟᱜ ᱚᱱᱟ ᱢᱮᱱᱴᱟᱞᱤᱴᱤ ᱵᱟᱹᱱᱩᱜ ᱟᱹᱱᱤᱡ, ᱚᱱᱠᱟ ᱫᱟᱹᱭᱠᱟᱹ ᱡᱩᱫᱤ ᱵᱟᱠᱚ ᱵᱩᱡᱷᱟᱹᱣᱟ, ᱤᱱᱟᱹ ᱠᱷᱟᱱ ᱜᱮ ᱜᱟᱞᱟᱛ ᱦᱩᱭᱩᱜᱼᱟ᱾ ᱟᱫᱚ ᱜᱟᱞᱟᱛ ᱦᱩᱭᱩᱜ ᱞᱟᱹᱜᱤᱫ ᱫᱚ ᱥᱚᱝᱵᱤᱫᱷᱟᱱ ᱫᱚ ᱫᱳᱥᱤ ᱫᱚ ᱵᱟᱝ ᱠᱟᱱᱟ, ᱵᱚᱞᱠᱤ ᱩᱱᱠᱩ ᱫᱳᱥᱤ ᱠᱟᱱᱟ ᱠᱚ ᱡᱟᱦᱟᱸᱭ ᱥᱚᱝᱵᱤᱫᱷᱟᱱ ᱠᱚ ᱪᱟᱞᱟᱣᱮᱫᱼᱟ, ᱥᱮ ᱡᱟᱦᱟᱸᱭ ᱥᱚᱝᱵᱤᱫᱷᱟᱱ ᱪᱟᱞᱟᱣ ᱠᱚᱣᱟᱜ ᱚᱫᱷᱤᱠᱟᱨ ᱡᱟᱦᱟᱸ ᱛᱤᱨᱮ ᱢᱮᱱᱟᱜᱼᱟ᱾ ᱟᱵᱚ ᱡᱩᱫᱤ ᱵᱚᱱ ᱠᱟᱛᱷᱟᱭᱟ ᱱᱤᱛᱚᱜᱟᱜ ᱯᱨᱮᱡᱮᱱᱴ, ᱢᱟᱱᱮ ᱱᱤᱛᱚᱜ ᱥᱤᱪᱩᱭᱮᱥᱚᱱ ᱨᱮ ᱡᱮ ᱟᱵᱚ ᱨᱟᱭᱤᱴᱥ ᱚᱸᱰᱮ ᱪᱮᱫᱟᱜ ᱵᱟᱵᱚᱱ ᱧᱟᱢᱟ, ᱵᱟᱨᱭᱟ ᱯᱮᱭᱟ ᱠᱟᱨᱚᱱ ᱢᱮᱱᱟᱜᱼᱟ᱾ ᱯᱮᱦᱞᱟ ᱱᱚᱣᱟ ᱠᱟᱨᱚᱱ ᱫᱚ ᱟᱵᱚᱣᱟᱜ ᱡᱟᱜᱽᱨᱤᱛᱤ᱾ ᱛᱮᱦᱮᱧ ᱫᱷᱟᱹᱨᱤᱡ ᱡᱩᱫᱤ ᱵᱚᱱ ᱧᱮᱞᱟ, ᱵᱤᱥᱮᱥ ᱠᱟᱨ ᱟᱹᱫᱤᱵᱟᱹᱥᱤ ᱠᱚ ᱛᱟᱞᱟᱨᱮ ᱟᱵᱚᱣᱟᱜ ᱯᱷᱟᱱᱰᱟᱢᱮᱱᱴᱟᱞ ᱨᱟᱭᱤᱴᱥ ᱜᱮ ᱪᱮᱫ, ᱚᱱᱟ ᱜᱮ ᱵᱟᱵᱚᱱ ᱵᱟᱲᱟᱭᱟ᱾ ᱡᱮᱢᱚᱱ ᱟᱨᱴᱤᱠᱮᱞ 29 ᱥᱮ ᱟᱨᱴᱤᱠᱮᱞ 21, ᱟᱨᱴᱤᱠᱮᱞ 29 ᱨᱮ ᱪᱮᱫ ᱢᱮᱱᱟᱜᱼᱟ? Any section of citizen residing in India or any residing in the territory of India or on any part thereof, having their script, language or culture of its own, shall have the right to conserve the same. Article 29 ᱱᱚᱣᱟ ᱨᱮ ᱢᱮᱱᱟᱜᱼᱟ ᱡᱮ ᱟᱠᱚ ᱡᱟᱦᱟᱸᱭ ᱜᱮ ᱟᱠᱚᱣᱟᱜ ᱠᱟᱞᱪᱟᱨ ᱛᱟᱠᱚ ᱢᱮᱱᱟᱜᱼᱟ, ᱟᱠᱚᱣᱟᱜ ᱵᱷᱟᱥᱟ ᱢᱮᱱᱟᱜᱼᱟ, ᱟᱠᱚᱣᱟᱜ ᱞᱤᱯᱤ ᱢᱮᱱᱟᱜᱼᱟ ᱱᱤᱡᱮᱨᱟᱜ, ᱩᱱᱠᱩ ᱚᱱᱟ ᱵᱟᱧᱪᱟᱣ ᱞᱟᱹᱜᱤᱫ ᱚᱫᱷᱤᱠᱟᱨ ᱛᱟᱠᱚ ᱢᱮᱱᱟᱜᱼᱟ᱾ ᱛᱮᱦᱮᱧ ᱟᱵᱚᱣᱟᱜ ᱞᱤᱯᱤ ᱢᱮᱱᱟᱜᱼᱟ, ᱟᱵᱚᱣᱟᱜ ᱠᱟᱞᱪᱟᱨ, ᱟᱵᱚᱣᱟᱜ ᱫᱷᱚᱨᱚᱢ ᱢᱮᱱᱟᱜᱼᱟ, ᱟᱵᱚᱣᱟᱜ ᱵᱷᱟᱥᱟ ᱢᱮᱱᱟᱜᱼᱟ᱾ ᱪᱮᱫ ᱱᱚᱣᱟ ᱚᱫᱷᱤᱠᱟᱨ ᱟᱵᱚ ᱵᱚᱱ ᱧᱟᱢ ᱟᱠᱟᱫᱼᱟ? ᱥᱚᱝᱵᱤᱫᱷᱟᱱ ᱨᱮᱢᱟ ᱢᱮᱱᱟᱜᱼᱟ ᱟᱨᱴᱤᱠᱮᱞ 20 ᱨᱮ, ᱟᱵᱚ ᱱᱚᱣᱟ ᱚᱫᱷᱤᱠᱟᱨ ᱵᱚᱱ ᱧᱟᱢ ᱟᱠᱟᱫᱼᱟ? ᱵᱟᱵᱚᱱ ᱧᱟᱢ ᱟᱠᱟᱫᱟ᱾ ᱪᱮᱠᱟᱛᱮ ᱛᱮᱦᱮᱧ ᱟᱵᱚ ᱪᱮᱫ ᱢᱮᱱᱟᱜᱼᱟ, ᱟᱞᱮ ᱵᱷᱟᱥᱟ ᱵᱟᱧᱪᱟᱣ ᱚᱫᱷᱤᱠᱟᱨ ᱢᱮᱱᱟᱜᱼᱟ᱾ ᱯᱨᱟᱭᱢᱟᱨᱤ ᱥᱠᱩᱞ ᱨᱮ ᱯᱟᱲᱦᱟᱣ ᱦᱩᱭᱩᱜ ᱠᱟᱱᱟ ᱠᱤ ᱵᱷᱟᱥᱟ ᱛᱮ? ᱡᱩᱫᱤ ᱟᱢ ᱵᱷᱟᱥᱟ ᱛᱮᱦᱮᱧ ᱚᱫᱷᱤᱠᱟᱨ ᱮᱢ ᱮᱢᱟᱜ ᱞᱮᱭᱟ, ᱟᱞᱮᱭᱟᱜ ᱵᱷᱟᱥᱟ ᱵᱟᱧᱪᱟᱣ ᱚᱫᱷᱤᱠᱟᱨ ᱢᱮᱱᱟᱜᱼᱟ ᱠᱤ ᱯᱟᱲᱦᱟᱣ ᱢᱟ ᱵᱟᱝ, ᱪᱮᱫ ᱚᱫᱷᱤᱠᱟᱨ? ᱚᱫᱷᱤᱠᱟᱨ ᱢᱟ ᱱᱚᱣᱟ ᱨᱮ ᱥᱚᱝᱵᱤᱫᱷᱟᱱ ᱨᱮᱜᱮ ᱛᱟᱦᱮᱸᱭᱮᱱᱟ ᱚᱞ᱾ ᱟᱞᱮᱭᱟᱜ ᱞᱤᱯᱤ, ᱟᱞᱮᱭᱟᱜ ᱞᱤᱯᱤ ᱢᱮᱱᱟᱜᱼᱟ, ᱪᱤᱠᱤ, ᱚᱱᱟ ᱪᱤᱠᱤ ᱟᱞᱮ ᱵᱟᱧᱪᱟᱣ ᱨᱮ ᱚᱫᱷᱤᱠᱟᱨ ᱢᱮᱱᱟᱜᱼᱟ, ᱵᱟᱧᱪᱟᱣ ᱪᱮᱠᱟ ᱠᱟᱛᱮ ᱞᱮ ᱫᱚᱦᱚᱭᱟ, ᱚᱱᱟ ᱦᱚᱸ ᱥᱟᱝᱵᱤᱫᱷᱟᱱᱤᱠ ᱚᱫᱷᱤᱠᱟᱨ ᱠᱟᱱ ᱛᱟᱞᱮᱭᱟ, ᱚᱱᱟ ᱦᱚᱸ ᱯᱷᱟᱱᱰᱟᱢᱮᱱᱴᱟᱞ ᱨᱟᱭᱤᱴᱥ ᱠᱟᱱᱟ᱾ ᱥᱚᱨᱠᱟᱨ ᱚᱱᱟ ᱵᱟᱛᱟᱣ ᱢᱟᱱᱟᱣ ᱵᱟᱛᱟᱣᱮᱫᱼᱟ, ᱚᱞ ᱪᱤᱠᱤ ᱜᱮ ᱵᱟᱭ ᱢᱟᱱᱟᱣ ᱟᱠᱟᱫᱼᱟ ᱱᱤᱛᱚᱜ ᱫᱷᱟᱹᱨᱤᱡ᱾ ᱡᱟᱦᱟᱸ ᱠᱚᱨᱮ ᱢᱟ ᱟᱹᱰᱤ ᱜᱟᱱ ᱢᱟ ᱱᱚᱝᱠᱟ ᱦᱩᱭᱩᱜᱼᱟ ᱡᱮ ᱦᱤᱱᱫᱤ ᱛᱮ ᱡᱟᱦᱟᱸ ᱚᱞᱚᱜ ᱠᱟᱱᱟ, ᱢᱟᱱᱮ ᱫᱮᱵᱽᱱᱟᱜᱚᱨᱤ ᱥᱠᱨᱤᱯᱴ ᱛᱮ, ᱥᱟᱱᱛᱟᱲ ᱵᱷᱟᱥᱟ ᱛᱮ, ᱚᱱᱟᱭ ᱢᱟᱱᱟᱣᱮᱫᱼᱟ, ᱚᱱᱟ ᱦᱚᱸᱠᱚ ᱢᱟᱱᱟᱣᱮᱫᱼᱟ᱾ ᱚᱱᱟ ᱢᱟ ᱟᱵᱚᱣᱟᱜ ᱯᱷᱟᱱᱰᱟᱢᱮᱱᱴᱟᱞ ᱨᱟᱭᱤᱴᱥ ᱨᱮ ᱦᱟᱱᱟᱱ ᱠᱟᱱᱟ, ᱟᱨᱴᱤᱠᱮᱞ 20 ᱨᱮ ᱦᱟᱱᱟᱱ ᱠᱟᱱᱟ, ᱱᱚᱣᱟ ᱦᱚᱸ ᱛᱚ ᱵᱟᱭ ᱢᱟᱱᱟᱣ ᱵᱟᱛᱟᱜ ᱠᱟᱱᱟ᱾ ᱛᱟᱦᱞᱮ ᱛᱟᱪᱷᱟᱲᱟ ᱟᱵᱚᱣᱟᱜ ᱡᱟᱦᱟᱸ ᱫᱷᱚᱨᱚᱢ, ᱟᱵᱚᱣᱟᱜ ᱫᱷᱚᱨᱚᱢ ᱦᱚᱸ ᱢᱮᱱᱟᱜᱼᱟ, ᱠᱟᱞᱪᱟᱨ, ᱟᱵᱚᱣᱟᱜ ᱫᱷᱚᱨᱚᱢ ᱥᱟᱨᱱᱟ ᱠᱟᱱᱟ᱾ ᱠᱤ ᱛᱮᱦᱮᱧ ᱫᱷᱟᱹᱨᱤᱡ ᱟᱵᱚᱣᱟᱜ ᱫᱷᱚᱨᱚᱢ ᱢᱟᱱᱟᱣ ᱵᱟᱛᱟᱣ ᱠᱟᱜ ᱠᱤ ᱥᱚᱨᱠᱟᱨ? ᱢᱮᱱᱠᱷᱟᱱ ᱟᱨᱴᱤᱠᱮᱞ 20 ᱨᱮᱱᱟᱜ ᱯᱩᱨᱟᱹ ᱵᱷᱟᱭᱳᱞᱮᱥᱚᱱ ᱦᱩᱭᱩᱜ ᱠᱟᱱᱟ, ᱟᱨᱴᱤᱠᱮᱞ 20 ᱨᱮᱱᱟᱜ ᱯᱩᱨᱟᱹ ᱩᱞᱞᱚᱝᱜᱷᱚᱱ ᱦᱩᱭᱩᱜ ᱠᱟᱱᱟ, ᱟᱵᱚ ᱯᱷᱟᱱᱰᱟᱢᱮᱱᱴᱟᱞ ᱨᱟᱭᱤᱴᱥ ᱨᱮ ᱚᱱᱟ ᱨᱮᱱᱟᱜ ᱯᱩᱨᱟᱹ ᱩᱞᱞᱚᱝᱜᱷᱚᱱ ᱦᱩᱭᱩᱜ ᱠᱟᱱᱟ᱾ ᱚᱱᱠᱟ ᱟᱨᱴᱤᱠᱮᱞ 29 ᱡᱩᱫᱤ ᱵᱚᱱ ᱧᱮᱞᱟ, ᱟᱨᱴᱤᱠᱮᱞ 21, ᱥᱚᱨᱤ, ᱟᱨᱴᱤᱠᱮᱞ 21 ᱡᱩᱫᱤ ᱵᱚᱱ ᱧᱮᱞᱟ, ᱟᱨᱴᱤᱠᱮᱞ 21 ᱨᱮ ᱪᱮᱫ ᱚᱞ ᱢᱮᱱᱟᱜᱼᱟ? Right to life and personal liberty. Right to life ᱫᱚ ᱪᱮᱫ ᱪᱚ ᱦᱤᱡᱩᱜᱼᱟ? ᱠᱷᱟᱱᱮ ᱠᱟ ᱚᱫᱷᱤᱠᱟᱨ᱾ ᱥᱩᱯᱨᱤᱢ ᱠᱳᱨᱴ ᱨᱮᱱᱟᱜ ᱡᱟᱡᱽᱢᱮᱱᱴ ᱢᱮᱱᱟᱜᱼᱟ ᱡᱮ ᱡᱚᱢ ᱨᱮ ᱚᱫᱷᱤᱠᱟᱨ ᱦᱚᱸ ᱡᱤᱱᱮ ᱠᱟ ᱚᱫᱷᱤᱠᱟᱨ ᱦᱟᱭ᱾ ᱛᱮᱦᱮᱧ ᱟᱢ ᱥᱚᱝᱵᱤᱫᱷᱟᱱ ᱨᱮᱢ ᱚᱞ ᱠᱮᱫ ᱟᱨᱴᱤᱠᱮᱞ 21 ᱨᱮᱜᱮ ᱡᱤᱱᱮ ᱠᱟ ᱚᱫᱷᱤᱠᱟᱨ, ᱨᱟᱭᱤᱴ ᱴᱩ ᱞᱟᱭᱤᱯᱷ᱾ ᱡᱩᱫᱤ ᱩᱱᱤ ᱡᱚᱢᱟᱜ ᱜᱮ ᱵᱟᱭ ᱧᱟᱢᱟ, ᱮᱱᱠᱷᱟᱱ ᱣᱳ ᱠᱮᱥᱮ ᱡᱤᱭᱮᱜᱟ? ᱢᱟᱱᱮ ᱩᱱᱤ ᱫᱚ ᱨᱟᱭᱤᱴ ᱴᱩ ᱞᱟᱭᱤᱯᱷ ᱫᱚ ᱛᱚᱠᱷᱚᱱ ᱜᱮ ᱵᱚᱞᱟ ᱡᱚᱠᱷᱚᱱ ᱩᱱᱤ ᱡᱚᱢᱟᱜ ᱮ ᱧᱟᱢᱟ, ᱡᱚᱢᱟᱜ ᱵᱟᱭ ᱠᱷᱟᱱ ᱜᱩᱡᱩᱜ ᱠᱟᱱᱟᱭ ᱩᱱᱤ ᱫᱚ᱾ ᱦᱮᱸ, ᱛᱮᱦᱮᱧ ᱚᱠᱟᱨᱮ ᱱᱚᱣᱟ ᱚᱫᱷᱤᱠᱟᱨ ᱵᱚᱱ ᱧᱟᱢᱮᱜᱼᱟ? ᱡᱚᱢᱟᱜ ᱧᱟᱢ ᱨᱮᱦᱚᱸ ᱴᱷᱤᱠ ᱜᱮᱭᱟ, ᱵᱟᱭ ᱧᱟᱢ ᱨᱮᱦᱚᱸ ᱴᱷᱤᱠ ᱜᱮᱭᱟ, ᱥᱚᱨᱠᱟᱨ ᱠᱟ ᱠᱳᱭ ᱞᱮᱱᱟ ᱫᱮᱱᱟ ᱱᱟᱦᱤ ᱦᱟᱭ᱾ ᱛᱚ ᱟᱯ ᱠᱮᱥᱮ ᱵᱚᱞ ᱥᱟᱠᱛᱮ ᱦᱮᱸ 21 ᱠᱟ ᱵᱷᱟᱭᱳᱞᱮᱥᱚᱱ ᱱᱟᱦᱤ ᱦᱳ ᱨᱟᱦᱟ ᱦᱟᱭ? ᱚᱱᱟ ᱯᱷᱟᱱᱰᱟᱢᱮᱱᱴᱟᱞ ᱨᱟᱭᱤᱴᱥ ᱠᱟᱱᱟ᱾ ᱱᱚᱣᱟ ᱨᱮᱭᱟᱜ ᱠᱟᱨᱚᱱ ᱫᱚ ᱠᱟᱱᱟ ᱛᱮᱦᱮᱧ ᱟᱵᱚ ᱱᱚᱣᱟ ᱚᱫᱷᱤᱠᱟᱨ ᱪᱟᱞᱟᱜᱼᱟ, ᱵᱤᱥᱮᱥ ᱠᱟᱨᱮ ᱴᱨᱟᱭᱵᱟᱞ ᱮᱨᱤᱭᱟ ᱨᱮ, ᱟᱹᱫᱤᱵᱟᱹᱥᱤ ᱮᱞᱟᱠᱟ ᱨᱮᱫᱚ ᱟᱵᱚ ᱡᱟᱦᱟᱸ ᱛᱤᱱᱟᱹᱜ ᱟᱹᱫᱤᱵᱟᱹᱥᱤ ᱟᱹᱫᱤᱢ ᱢᱟᱱᱣᱟ ᱠᱚ ᱢᱮᱱᱟᱜᱼᱟ, ᱚᱱᱟ ᱫᱚ ᱰᱷᱮᱨ ᱵᱷᱟᱭᱳᱞᱮᱥᱚᱱ ᱦᱩᱭᱩᱜ ᱠᱟᱱᱟ᱾ ᱚᱱᱟ ᱨᱮᱭᱟᱜ ᱠᱟᱨᱚᱱ ᱫᱚ ᱱᱚᱣᱟ ᱠᱟᱱᱟ ᱡᱮ ᱟᱵᱚᱣᱟᱜ ᱛᱟᱞᱟ ᱨᱮ ᱢᱤᱫᱴᱤᱡ ᱡᱟᱜᱽᱨᱤᱛᱤ ᱡᱟᱦᱟᱸ ᱦᱤᱡᱩᱜ ᱫᱚᱨᱠᱟᱨᱚᱜ ᱠᱟᱱᱟ, ᱚᱱᱟ ᱨᱮ ᱠᱚᱢᱤ ᱢᱮᱱᱟᱜᱼᱟ, ᱵᱟᱹᱱᱩᱜ ᱟᱹᱱᱤᱡ, ᱚᱱᱟ ᱫᱚ ᱵᱟᱹᱧ ᱢᱮᱱᱟ, ᱠᱚᱢᱤ ᱢᱮᱱᱟᱜᱼᱟ᱾ ᱟᱨ ᱥᱟᱶᱛᱮ ᱡᱟᱦᱟᱸ ᱛᱤᱱᱟᱹᱜ ᱜᱮ ᱮᱰᱢᱤᱱᱤᱥᱴᱨᱮᱴᱤᱵᱷ ᱚᱯᱷᱤᱥᱟᱨᱥ ᱠᱚ ᱢᱮᱱᱟᱜ ᱠᱚᱣᱟ, ᱢᱟᱱᱮ ᱪᱟᱯᱨᱟᱥᱤ ᱠᱷᱚᱱᱟᱜ ᱥᱮᱬᱟ ᱚᱫᱷᱤᱠᱟᱨ ᱠᱚ ᱡᱚᱛᱚ ᱟᱠᱚᱨᱮᱱ ᱦᱚᱲ ᱢᱮᱱᱟᱜ ᱠᱚᱣᱟ, ᱟᱹᱫᱤᱵᱟᱹᱥᱤ ᱢᱤᱫᱴᱤᱡ ᱦᱚᱸ ᱵᱟᱹᱱᱩᱜ ᱠᱚᱣᱟ᱾ ᱢᱮᱱᱠᱷᱟᱱ ᱡᱟᱦᱟᱸ ᱜᱮ ᱛᱮᱦᱮᱧ ᱟᱢᱟᱜ ᱚᱫᱷᱤᱠᱟᱨ ᱛᱟᱢ ᱢᱮᱱᱟᱜᱼᱟ, ᱚᱱᱟ ᱚᱫᱷᱤᱠᱟᱨ ᱤᱫᱤ ᱠᱟᱛᱮ ᱡᱩᱫᱤ ᱟᱢ ᱡᱟᱦᱟᱸ ᱚᱯᱷᱤᱥ ᱨᱮᱢ ᱪᱟᱞᱟᱜᱼᱟ, ᱮᱱᱠᱷᱟᱱ ᱩᱱᱠᱩ ᱢᱟ ᱵᱟᱠᱚ ᱢᱟᱱᱟᱣᱟ᱾ ᱪᱮᱫ ᱮ ᱢᱟᱱᱟᱣᱟ ᱩᱱᱤ ᱫᱚ? ᱟᱡ ᱡᱟᱦᱟᱸ ᱞᱮᱠᱟᱭ ᱩᱭᱦᱟᱹᱨ ᱠᱮᱫ ᱚᱱᱠᱟ ᱜᱮ᱾ ᱟᱢ ᱵᱩᱡᱷᱟᱹᱣ ᱠᱚᱣᱟ ᱦᱟᱱᱠᱟ ᱱᱷᱟᱝᱠᱟ, ᱟᱢᱟᱜ ᱯᱟᱞᱮ ᱱᱚᱝᱠᱟ ᱜᱮᱪᱚ ᱚᱞ ᱢᱮᱱᱟᱜᱼᱟ ᱯᱩᱛᱷᱤ ᱨᱮ᱾ ᱟᱢ ᱫᱚ ᱚᱱᱟ ᱢᱚᱱᱮ ᱠᱟᱛᱮ ᱢᱮᱱᱟ, ᱛᱮᱦᱮᱧ ᱡᱩᱫᱤ ᱟᱵᱚ ᱱᱚᱣᱟ ᱡᱩᱫᱤ ᱵᱚᱱ ᱤᱭᱟᱹ ᱢᱮᱱᱟ, ᱵᱟᱝ, ᱤᱧᱟᱹᱜ ᱱᱚᱣᱟ ᱚᱫᱷᱤᱠᱟᱨ ᱠᱟᱱᱟ, ᱥᱚᱝᱵᱤᱫᱷᱟᱱ ᱯᱩᱛᱷᱤ ᱨᱮ ᱱᱚᱣᱟ ᱚᱞ ᱢᱮᱱᱟᱜᱼᱟ, ᱠᱟᱹᱱᱩᱱ ᱛᱮ ᱯᱩᱛᱷᱤ ᱨᱮ ᱱᱚᱣᱟ ᱢᱮᱱᱟᱜᱼᱟ, ᱮᱱᱠᱷᱟᱱ ᱚᱱᱟ ᱢᱮᱱ ᱫᱟᱲᱮᱭᱟᱜᱼᱟ ᱵᱚᱱ᱾ ᱛᱮᱦᱮᱧ ᱮᱴᱨᱚᱥᱤᱴᱤ ᱮᱠᱴ ᱢᱟ 1989, ᱯᱨᱤᱵᱷᱮᱱᱥᱚᱱ ᱚᱯᱷ ᱮᱴᱨᱚᱥᱤᱴᱤ ᱮᱠᱴ ᱢᱮᱱᱟᱜᱼᱟ, ᱡᱟᱦᱟᱸ ᱠᱟᱱᱟ ᱥᱤᱰᱩᱞ ᱠᱟᱥᱴ ᱟᱨ ᱥᱤᱰᱩᱞ ᱴᱨᱟᱭᱤᱵᱥ ᱨᱮ ᱞᱟᱹᱜᱩᱜᱼᱟ᱾ ᱚᱱᱟ ᱨᱮ ᱟᱢᱟᱜ ᱠᱷᱩᱞᱤ ᱟᱢ ᱩᱞᱞᱚᱝᱜᱷᱚᱱ ᱦᱩᱭᱩᱜ ᱠᱟᱱᱟ᱾ ᱞᱮᱠᱤᱱ ᱪᱮᱫ ᱮᱴᱨᱚᱥᱤᱴᱤ ᱮᱠᱴ ᱠᱤ ᱞᱟᱜᱟᱜ ᱠᱟᱱᱟ? ᱚᱱᱟ ᱫᱚ ᱵᱟᱭ ᱞᱟᱜᱟᱜ ᱠᱟᱱᱟ᱾ ᱱᱚᱣᱟ ᱫᱚ ᱵᱷᱟᱭᱳᱞᱮᱥᱚᱱ ᱦᱩᱭᱩᱜ ᱠᱟᱱᱟ᱾ ᱯᱷᱚᱨᱮᱥᱴ ᱨᱟᱭᱤᱴᱥ ᱮᱠᱴ ᱢᱮᱱᱟᱜᱼᱟ᱾ ᱛᱚ ᱯᱷᱚᱨᱮᱥᱴ ᱨᱟᱭᱤᱴᱥ ᱮᱠᱴ ᱢᱟ ᱟᱹᱰᱤ ᱜᱟᱱ ᱚᱫᱷᱤᱠᱟᱨ ᱟᱵᱚ ᱵᱚᱱ ᱧᱟᱢ ᱟᱠᱟᱫᱟ᱾ ᱡᱮ ᱯᱮᱭᱟ ᱯᱤᱲᱦᱤ ᱡᱩᱫᱤ ᱠᱚ ᱛᱟᱦᱮᱱᱟ, ᱩᱱᱠᱩ ᱫᱚ ᱚᱱᱟ ᱨᱮ ᱯᱟᱴᱴᱟ ᱠᱚ ᱧᱟᱢᱟ᱾ ᱚᱱᱟ ᱠᱷᱚᱱ ᱫᱚ ᱵᱟᱢ ᱞᱟᱜᱟ ᱫᱟᱲᱮᱭᱟᱜᱼᱟ᱾ ᱥᱩᱯᱨᱤᱢ ᱠᱳᱨᱴ ᱱᱚᱣᱟ ᱡᱟᱡᱽᱢᱮᱱᱴ ᱮ ᱮᱢ ᱟᱠᱟᱫᱼᱟ ᱡᱮ ᱵᱟᱝᱟ, ᱡᱟᱦᱟᱸ ᱛᱤᱱᱟᱹᱜ ᱜᱮ ᱯᱟᱴᱴᱟ ᱵᱟᱠᱚ ᱧᱟᱢ ᱟᱠᱟᱫᱼᱟ, ᱵᱚᱱ ᱚᱫᱷᱤᱠᱟᱨ ᱪᱷᱮᱛᱨᱚ ᱨᱮ ᱢᱮᱱᱟᱜ ᱠᱚᱣᱟ ᱥᱮ ᱵᱚᱱ ᱪᱷᱮᱛᱨᱚ ᱨᱮ ᱢᱮᱱᱟᱜ ᱠᱚᱣᱟ, ᱩᱱᱠᱩ ᱪᱤᱞᱤ ᱠᱟᱱᱟ ᱠᱚ? ᱚᱛᱤᱠᱨᱚᱢᱚᱱᱠᱟᱨᱤ ᱠᱟᱱᱟ ᱠᱚ᱾ ᱱᱚᱣᱟ ᱫᱚ ᱥᱚᱝᱵᱤᱫᱷᱟᱱ ᱨᱮ ᱟᱹᱰᱤ ᱢᱟᱨᱟᱝ ᱩᱞᱞᱚᱝᱜᱷᱚᱱ ᱠᱟᱱᱟ᱾ ᱥᱩᱯᱨᱤᱢ ᱠᱳᱨᱴ ᱡᱟᱡᱽᱢᱮᱱᱴ ᱱᱚᱣᱟ ᱮᱢ ᱠᱮᱜᱼᱟ᱾ ᱛᱚ ᱤᱱᱟᱹ ᱠᱟᱛᱮ ᱛᱮᱦᱮᱧ ᱢᱤᱫᱴᱤᱡ ᱟᱵᱚᱣᱟᱜ ᱨᱟᱭᱤᱴᱥ ᱚᱠᱟᱨᱮ ᱛᱟᱦᱮᱸᱭᱮᱱᱟ? ᱱᱤᱛᱚᱜ ᱢᱮᱱᱟᱜ ᱯᱷᱚᱨᱮᱥᱴ ᱨᱟᱭᱤᱴᱥ ᱮᱠᱴ ᱟᱵᱚ ᱵᱚᱱ ᱧᱟᱢᱮᱜᱼᱟ ᱵᱚᱱ, ᱟᱨ ᱫᱚᱥᱟᱨ ᱥᱩᱯᱨᱤᱢ ᱠᱳᱨᱴ ᱡᱟᱡᱽᱢᱮᱱᱴ ᱮᱢ ᱟᱠᱟᱫ ᱡᱮ ᱱᱩᱠᱩ ᱫᱚᱠᱚ ᱚᱛᱤᱠᱨᱚᱢᱚᱱᱠᱟᱨᱤ ᱠᱟᱱᱟ᱾ ᱟᱨ ᱟᱞᱮ ᱡᱟᱦᱟᱸ ᱨᱮ ᱯᱤᱲᱦᱤ ᱫᱚᱨ ᱯᱤᱲᱦᱤ ᱢᱮᱱᱟᱜ ᱠᱚᱣᱟ, ᱯᱷᱚᱨᱚ ᱫᱚ ᱢᱤᱫ ᱠᱟᱡᱮ ᱟᱞᱮ ᱠᱟᱜᱚᱡᱽ ᱵᱟᱞᱮ ᱧᱟᱢ ᱠᱮᱫᱟ, ᱤᱱᱟᱹ ᱜᱮᱥᱮ᱾ ᱡᱩᱫᱤ ᱠᱟᱜᱚᱡᱽ ᱜᱮ ᱡᱚᱛᱚ ᱠᱷᱚᱱ ᱢᱟᱨᱟᱝ ᱠᱟᱛᱷᱟ ᱦᱩᱭᱱᱟ ᱡᱮ ᱛᱮᱦᱮᱧ ᱡᱮ ᱩᱱᱟᱹᱜ ᱫᱤᱱ ᱠᱷᱚᱱ ᱠᱚ ᱛᱟᱦᱮᱱ ᱠᱟᱱ ᱠᱚ ᱯᱤᱲᱦᱤ ᱫᱚᱨ ᱯᱤᱲᱦᱤ, ᱩᱱᱠᱩᱣᱟᱜ ᱩᱱᱟᱹᱜ ᱫᱚ ᱵᱷᱮᱞᱩ ᱫᱚ ᱵᱟᱹᱱᱩᱜᱼᱟ᱾ ᱛᱮᱦᱮᱧ ᱠᱟᱜᱚᱡᱽ ᱜᱮ ᱟᱢ ᱢᱟᱨᱟᱝ ᱮᱢ ᱧᱮᱞᱮᱭᱟ᱾ ᱛᱚ ᱱᱚᱣᱟ ᱫᱚ ᱯᱷᱟᱱᱰᱟᱢᱮᱱᱴᱟᱞ ᱨᱮ ᱦᱟᱱᱟᱱ ᱠᱟᱱᱟ ᱥᱮ ᱵᱟᱝ ᱠᱟᱱᱟ? ᱚᱱᱠᱟ ᱟᱹᱰᱤ ᱜᱟᱱ ᱠᱟᱹᱱᱩᱱ ᱢᱮᱱᱟᱜᱼᱟ, ᱯᱮᱥᱟ ᱠᱟᱹᱱᱩᱱ ᱢᱮᱱᱟᱜᱼᱟ, ᱯᱮᱥᱟ ᱨᱮᱫᱚ ᱟᱹᱰᱤ ᱜᱟᱱ ᱯᱨᱚᱵᱷᱤᱡᱚᱱ ᱢᱮᱱᱟᱜᱼᱟ᱾ ᱚᱱᱟ ᱯᱮᱥᱟ ᱠᱷᱚᱱᱟᱜ ᱯᱨᱚᱵᱷᱤᱡᱚᱱ ᱢᱮᱛᱟᱜ ᱢᱮ ᱱᱤᱛᱚᱜ ᱞᱟᱹᱜᱩᱜ ᱠᱟᱱᱟ ᱠᱤ? ᱵᱟᱭ ᱞᱟᱹᱜᱩᱜ ᱠᱟᱱᱟ᱾ ᱜᱨᱟᱢ ᱥᱚᱵᱷᱟ ᱨᱮ ᱚᱫᱷᱤᱠᱟᱨ ᱢᱮᱱᱟᱜᱼᱟ᱾ ᱟᱪᱪᱷᱟ, ᱯᱷᱟᱱᱰᱟᱢᱮᱱᱴᱟᱞ ᱨᱟᱭᱤᱴᱥ ᱨᱮᱱᱟᱜ ᱟᱨᱴᱤᱠᱮᱞ 13 ᱨᱮ ᱡᱩᱫᱤ ᱵᱚᱱ ᱧᱮᱞᱟ, ᱠᱟᱹᱱᱩᱱ ᱫᱚ ᱪᱮᱫ ᱠᱟᱱᱟ? ᱞᱚ ᱵᱚᱱ ᱢᱮᱱᱮᱫᱼᱟ, ᱠᱟᱹᱱᱩᱱ᱾ ᱢᱮᱱᱠᱷᱟᱱ ᱟᱵᱚ ᱵᱩᱡᱷᱟᱹᱣ ᱫᱚ ᱠᱟᱹᱱᱩᱱ ᱫᱚ ᱪᱮᱫ ᱠᱟᱱᱟ? ᱠᱟᱹᱱᱩᱱ ᱫᱚ ᱟᱨᱴᱤᱠᱮᱞ 13 ᱨᱮ 3 ᱠ ᱨᱮ ᱰᱮᱯᱷᱤᱱᱮᱥᱚᱱ ᱢᱮᱱᱟᱜᱼᱟ, ᱠᱟᱹᱱᱩᱱ ᱫᱚ ᱪᱮᱫ ᱠᱟᱱᱟ? ᱠᱟᱹᱱᱩᱱ ᱫᱚ ᱡᱟᱦᱟᱸ ᱛᱤᱱᱟᱹᱜ ᱜᱮ ᱚᱨᱰᱤᱱᱮᱱᱥ, ᱞᱚ, ᱵᱟᱭᱞᱚᱡᱽ, ᱚᱨᱰᱟᱨ, ᱱᱚᱣᱟ ᱠᱚᱫᱚ ᱠᱟᱹᱱᱩᱱ ᱠᱟᱱᱟ᱾ ᱱᱳᱴᱤᱯᱷᱤᱠᱮᱥᱚᱱ, ᱠᱟᱥᱴᱚᱢ, ᱤᱭᱩᱥᱮᱡᱽ᱾ ᱦᱮᱸ? ᱦᱳᱭ, ᱠᱟᱥᱴᱚᱢ, ᱚᱱᱟ ᱚᱨᱰᱟᱨ, ᱠᱟᱥᱴᱚᱢ ᱮᱱᱰ ᱟᱨ ᱤᱭᱩᱥᱮᱡᱽ᱾ ᱞᱟᱥᱴ ᱪᱮᱫ ᱚᱞ ᱢᱮᱱᱟᱜᱼᱟ? Usage and custom, force of law. ᱢᱟᱱᱮ ᱤᱭᱩᱥᱮᱡᱽ ᱮᱱᱰ ᱠᱟᱥᱴᱚᱢ, ᱚᱱᱟ ᱫᱚ ᱠᱟᱹᱱᱩᱱ ᱠᱟᱱᱟ᱾ ᱠᱟᱱ ᱜᱮᱭᱟ᱾ ᱢᱮᱱᱠᱷᱟᱱ ᱛᱮᱦᱮᱧ ᱟᱵᱚᱣᱟᱜ ᱜᱨᱟᱢ ᱥᱚᱵᱷᱟ ᱠᱟᱱᱟ, ᱜᱨᱟᱢ ᱥᱚᱵᱷᱟ ᱡᱟᱦᱟᱸ ᱵᱚᱱ ᱫᱚᱨᱵᱟᱨᱟ, ᱚᱱᱟ ᱫᱚ ᱠᱟᱹᱱᱩᱱ ᱠᱟᱱ ᱜᱮᱭᱟ᱾ ᱚᱱᱟ ᱢᱟ ᱥᱚᱝᱵᱤᱫᱷᱟᱱ ᱠᱮ ᱢᱩᱛᱟᱵᱤᱠ ᱟᱵᱚ ᱵᱚᱱ ᱧᱟᱢ ᱟᱠᱟᱫᱼᱟ᱾ ᱚᱱᱟ ᱵᱷᱟᱭᱳᱞᱮᱥᱚᱱ ᱵᱟᱭ, ᱛᱮᱦᱮᱧ ᱡᱟᱦᱟᱸ ᱜᱮ ᱚᱫᱷᱤᱠᱟᱨᱤ ᱢᱮᱱᱟᱜ ᱠᱚᱣᱟ, ᱱᱚᱝᱠᱟ ᱜᱷᱚᱴᱚᱱᱟ ᱦᱩᱭ ᱟᱠᱟᱱᱟ, ᱵᱟᱨᱭᱟ ᱯᱮᱭᱟ ᱜᱷᱚᱴᱚᱱᱟ ᱡᱮ ᱜᱨᱟᱢ ᱥᱚᱵᱷᱟ ᱨᱮ ᱰᱤᱥᱤᱡᱚᱱ ᱵᱟᱠᱚ ᱢᱟᱱᱟᱣᱮᱫᱼᱟ᱾ ᱧᱩᱛᱩᱢ ᱟᱛᱮ ᱜᱮ ᱢᱮᱱᱟ ᱥᱟᱨᱡᱚᱢ ᱫᱟᱨᱮ ᱦᱩᱭ ᱟᱠᱟᱱᱟ, ᱛᱟᱨᱯᱚᱨᱮ ᱥᱤᱧ ᱫᱤᱥᱚᱢ ᱨᱮ ᱦᱩᱭ ᱟᱠᱟᱱᱟ, ᱡᱮ ᱵᱟᱝ, ᱦᱟᱢ ᱞᱳᱜ ᱤᱭᱟᱹ ᱠᱚ ᱱᱟᱦᱤ ᱢᱟᱱᱛᱟ, ᱯᱩᱞᱤᱥ ᱰᱤᱯᱟᱨᱴᱢᱮᱱᱴ ᱱᱚᱣᱟ ᱠᱚ ᱢᱮᱱᱟ ᱡᱮ ᱵᱟᱝᱟ, ᱟᱞᱮ ᱫᱚ ᱜᱨᱟᱢ ᱥᱚᱵᱷᱟ ᱫᱚ ᱵᱟᱞᱮ ᱵᱟᱛᱟᱣᱟ᱾ ᱛᱮᱦᱮᱧ ᱟᱢ ᱫᱚ ᱪᱤᱞᱤ ᱠᱟᱱᱟᱢ? ᱯᱩᱞᱤᱥ ᱰᱤᱯᱟᱨᱴᱢᱮᱱᱴ ᱪᱤᱞᱤ ᱠᱟᱱᱟᱭ? ᱠᱟᱹᱱᱩᱱ ᱠᱟ ᱨᱟᱠᱷᱣᱟᱞᱟ᱾ ᱚᱫᱷᱤᱠᱟᱨᱤ ᱪᱮᱫ ᱠᱟᱱᱟ? ᱞᱚ ᱮᱱᱰ ᱚᱨᱰᱟᱨ ᱨᱮ ᱟᱢᱟᱜ ᱚᱫᱷᱤᱠᱟᱨ ᱛᱟᱢ ᱢᱮᱱᱟᱜᱼᱟ, ᱞᱚ ᱮᱱᱰ ᱚᱨᱰᱟᱨ ᱠᱚ ᱵᱟᱱᱟᱭ ᱨᱟᱠᱷᱱᱟ᱾ ᱞᱚ ᱮᱱᱰ ᱚᱨᱰᱟᱨ ᱢᱟᱱᱮ ᱪᱮᱫ? ᱠᱟᱹᱱᱩᱱ ᱠᱟ ᱥᱚᱝᱨᱚᱠᱷᱚᱱ ᱠᱟᱨᱱᱟ᱾ ᱢᱟᱱᱮ ᱠᱟᱹᱱᱩᱱ ᱡᱟᱦᱟᱸ ᱢᱮᱱᱟᱜᱼᱟ, ᱩᱥᱠᱚ ᱯᱟᱞᱚᱱ ᱠᱟᱨᱣᱟᱱᱟ᱾ ᱟᱨ ᱥᱟᱛ ᱢᱮ ᱯᱟᱞᱚᱱ ᱠᱟᱨᱱᱟ ᱵᱷᱤ᱾ ᱛᱮᱦᱮᱧ ᱡᱩᱫᱤ ᱤᱭᱩᱥᱮᱡᱽ ᱮᱱᱰ ᱠᱟᱥᱴᱚᱢ ᱠᱟᱹᱱᱩᱱ ᱠᱟᱱᱟ, ᱮᱱᱠᱷᱟᱱ ᱪᱮᱫ ᱟᱢᱟᱜ ᱫᱟᱭᱤᱛᱛᱚ ᱵᱟᱝ ᱠᱟᱱᱟ ᱡᱮ ᱤᱭᱩᱥᱮᱡᱽ ᱮᱱᱰ ᱠᱟᱥᱴᱚᱢ ᱠᱚ ᱵᱷᱤ ᱟᱯ ᱨᱚᱠᱠᱷᱟ ᱠᱟᱨᱮ? ᱱᱚᱣᱟ ᱚᱫᱷᱤᱠᱟᱨ ᱟᱢᱟᱜ ᱫᱟᱭᱤᱛᱛᱚ ᱵᱟᱝ ᱠᱟᱱᱟ ᱠᱤ? ᱛᱮᱦᱮᱧ ᱡᱩᱫᱤ ᱫᱟᱭᱤᱛᱛᱚ ᱠᱟᱱᱟ ᱩᱱᱠᱩ, ᱮᱱᱠᱷᱟᱱ ᱜᱨᱟᱢ ᱥᱚᱵᱷᱟ ᱫᱚ ᱢᱤᱫᱴᱤᱡ ᱤᱭᱩᱥᱮᱡᱽ ᱮᱱᱰ ᱠᱟᱥᱴᱚᱢ ᱠᱟᱱᱟ, ᱯᱚᱨᱚᱢᱯᱚᱨᱟ ᱠᱟᱱᱟ᱾ ᱮᱱᱠᱷᱟᱱ ᱜᱨᱟᱢ ᱥᱚᱵᱷᱟ ᱦᱚᱸ ᱪᱮᱫ ᱠᱟᱱᱟ? ᱠᱟᱹᱱᱩᱱ ᱠᱟᱱᱟ᱾ ᱟᱨᱴᱤᱠᱮᱞ 13(3) ᱠᱮ ᱢᱩᱛᱟᱵᱤᱠ ᱡᱩᱫᱤ ᱜᱨᱟᱢ ᱥᱚᱵᱷᱟ ᱛᱮᱦᱮᱧ ᱠᱟᱹᱱᱩᱱ ᱠᱟᱱᱟ, ᱮᱱᱠᱷᱟᱱ ᱡᱟᱦᱟᱸ ᱛᱤᱱᱟᱹᱜ ᱜᱮ ᱚᱫᱷᱤᱠᱟᱨᱤ ᱠᱚ ᱢᱮᱱᱟᱜ ᱠᱚᱣᱟ, ᱮᱰᱢᱤᱱᱤᱥᱴᱨᱮᱴᱤᱵᱷ ᱚᱯᱷᱤᱥᱟᱨᱥ ᱠᱚ, ᱡᱟᱦᱟᱸ ᱰᱤᱯᱟᱨᱴᱢᱮᱱᱴ ᱠᱚ ᱦᱩᱭᱩᱜ, ᱪᱟᱦᱮ ᱯᱩᱞᱤᱥ ᱰᱤᱯᱟᱨᱴᱢᱮᱱᱴ, ᱡᱟᱦᱟᱸ ᱰᱤᱯᱟᱨᱴᱢᱮᱱᱴ ᱠᱚ, क्या उसका दायित्व नहीं बनता है कि हम कानून की रक्षा करेंगे? और उसका मतलब ग्राम सभा के जो अधिकार है, उसको हम रक्षा करेंगे? ᱱᱚᱣᱟ ᱠᱚ ᱦᱩᱭᱩᱜ ᱠᱟᱱᱟ᱾ ᱞᱮᱠᱤᱱ ᱱᱤᱛᱚᱜ ᱡᱟᱦᱟᱸ ᱞᱮᱠᱟᱧ ᱵᱩᱡᱷᱟᱹᱣ ᱮᱫᱟ, ᱤᱧᱟᱹᱜ ᱟᱥᱟ ᱤᱧᱟᱹᱜ ᱢᱮᱱᱟᱜᱼᱟ ᱡᱮ ᱟᱹᱰᱤ ᱪᱚᱴᱮ ᱜᱮ ᱱᱟᱦᱟᱜ ᱱᱚᱣᱟ ᱨᱮ ᱚᱫᱷᱤᱠᱟᱨ, ᱟᱵᱚᱣᱟᱜ ᱪᱮᱫ ᱚᱫᱷᱤᱠᱟᱨ ᱠᱟᱱᱟ, ᱯᱟᱵᱽᱞᱤᱠ ᱠᱚ ᱴᱷᱤᱠᱟᱹ ᱧᱟᱢᱟ ᱠᱚ᱾ ᱟᱨ ᱡᱟᱦᱟᱸ ᱛᱤᱥ ᱯᱟᱵᱽᱞᱤᱠ ᱠᱚ ᱴᱷᱤᱠᱟᱹ ᱧᱟᱢᱟ ᱠᱚ, ᱛᱮᱦᱮᱧ ᱡᱮ ᱱᱩᱠᱩ ᱢᱚᱱᱢᱟᱱᱤ ᱪᱟᱞᱟᱜ ᱠᱟᱱᱟ, ᱡᱮ ᱡᱟᱦᱟᱸ ᱵᱷᱟᱭᱳᱞᱮᱥᱚᱱ ᱦᱩᱭᱩᱜ ᱠᱟᱱᱟ ᱯᱷᱟᱱᱰᱟᱢᱮᱱᱴᱟᱞ ᱨᱟᱭᱤᱴᱥ ᱟᱜ, ᱚᱱᱟ ᱪᱟᱵᱟᱜᱼᱟ᱾ ᱚᱱᱟ ᱫᱚ ᱤᱧᱟᱹᱜ ᱯᱟᱹᱛᱭᱟᱹᱣ ᱢᱮᱱᱟᱜᱼᱟ᱾ ᱟᱨ ᱱᱚᱰᱮ ᱫᱩᱥᱨᱟ ᱯᱚᱠᱷ ᱢᱮᱱ ᱥᱟᱱᱟᱧᱟ, ᱚᱱᱟ ᱢᱟ ᱱᱟᱦᱟᱜ ᱱᱩᱠᱩ ᱡᱟᱦᱟᱸᱭ ᱜᱮᱡᱮᱴᱮᱰ ᱚᱯᱷᱤᱥᱟᱨ ᱠᱟᱱᱟ ᱪᱮ ᱚᱯᱷᱤᱥᱟᱨ ᱠᱚ ᱠᱟᱱᱟ ᱠᱚ, ᱩᱱᱠᱩ ᱫᱚᱠᱚ ᱟᱱᱫᱮᱠᱷᱟᱭᱮᱫᱼᱟ᱾ ᱚᱱᱟ ᱫᱚ ᱱᱟᱦᱟᱜ ᱵᱚᱱ ᱧᱮᱞᱮᱫᱼᱟ, ᱰᱟᱭᱨᱮᱠᱴ ᱱᱟᱦᱟᱜ ᱵᱚᱱ ᱧᱮᱞᱮᱫᱼᱟ ᱢᱮᱱᱛᱮ ᱩᱱᱠᱩ ᱠᱚ ᱟᱱᱫᱮᱠᱷᱟᱭᱮᱫᱼᱟ᱾ ᱟᱨ ᱱᱚᱣᱟ ᱦᱚᱸᱠᱚ ᱢᱮᱱᱮᱫᱼᱟ ᱪᱮ ᱜᱨᱟᱢ ᱥᱚᱵᱷᱟ ᱠᱭᱟ ᱦᱳᱛᱟ ᱦᱮ, ᱚᱱᱠᱟ ᱠᱚ ᱢᱮᱱ ᱟᱠᱟᱫᱼᱟ᱾ ᱥᱟᱨᱡᱚᱢ ᱫᱟᱜ ᱨᱮᱢᱟ ᱠᱚ ᱢᱮᱱᱮᱫᱼᱟ, ᱳ ᱥᱚᱵ ᱱᱟᱦᱤ ᱪᱚᱞᱛᱟ ᱦᱮ, ᱚᱱᱟ ᱦᱟᱹᱵᱤᱡ ᱠᱚ ᱢᱮᱱ ᱟᱠᱟᱫᱼᱟ᱾ ᱢᱮᱱᱠᱷᱟᱱ ᱫᱚ ᱚᱱᱟ ᱫᱚ ᱱᱟᱦᱟᱜ ᱟᱠᱚᱣᱟᱜ ᱯᱚᱠᱷ ᱠᱟᱱᱟ ᱱᱟᱦᱟᱜ, ᱚᱱᱟ ᱫᱚ ᱟᱱᱫᱮᱠᱷᱟᱭᱮᱫᱼᱟ ᱠᱚ ᱵᱟᱲᱟᱭ ᱠᱟᱛᱮᱫ ᱜᱮ, ᱵᱟᱲᱟᱭ ᱠᱟᱛᱮᱫ ᱦᱚᱸ ᱱᱟᱦᱟᱜ ᱵᱟᱝ ᱵᱟᱲᱟᱭ ᱞᱮᱠᱟ ᱠᱚ ᱴᱨᱤᱴ ᱮᱫᱼᱟ ᱱᱟᱦᱟᱜ᱾ ᱟᱫᱚ ᱫᱚᱥᱟᱨ ᱯᱟᱦᱴᱟ ᱫᱚ ᱚᱱᱮ ᱮᱱᱟᱝ ᱮᱢ ᱢᱮᱱ ᱠᱮᱫ ᱞᱮᱠᱟ, ᱟᱵᱚ ᱡᱟᱜᱽᱨᱩᱠᱚᱜ ᱦᱩᱭᱩᱜᱼᱟ, ᱟᱵᱚ ᱯᱟᱦᱴᱟ ᱥᱮᱫ ᱛᱮᱦᱚᱸ ᱚᱱᱟ ᱵᱚᱱ ᱢᱮᱛᱟᱭᱟ ᱡᱮ ᱵᱟᱝ, ᱱᱚᱰᱮ ᱱᱚᱣᱟ ᱡᱤᱱᱤᱥ ᱢᱮᱱᱟᱜᱼᱟ᱾ ᱟᱨ ᱩᱞᱞᱚᱝᱜᱷᱚᱱ ᱟᱠᱟᱫ ᱠᱷᱟᱡ ᱫᱚᱢ ᱟᱢ ᱫᱚ, ᱮᱱᱠᱷᱟᱱ ᱚᱱᱟ ᱨᱤᱱᱤᱡ ᱵᱷᱟᱜᱤᱫᱟᱨᱮᱢ ᱦᱩᱭᱩᱜᱼᱟ᱾ ᱡᱟᱦᱟᱸ ᱵᱤᱫᱷᱤ ᱵᱮᱵᱚᱥᱛᱷᱟ ᱵᱟᱱᱟᱭ ᱨᱟᱠᱷᱱᱮ, ᱡᱟᱦᱟᱸ ᱠᱚ ᱢᱮᱱᱟ, ᱞᱚ ᱮᱱᱰ ᱚᱨᱰᱟᱨ ᱟᱢᱮᱢ ᱨᱟᱹᱯᱩᱫᱟ ᱢᱤᱫᱴᱤᱡ ᱚᱯᱷᱤᱥᱟᱨ ᱦᱩᱭ ᱠᱟᱛᱮ ᱪᱮ ᱚᱯᱷᱤᱥᱤᱭᱟᱞ ᱦᱩᱭ ᱠᱟᱛᱮ, ᱮᱱᱠᱷᱟᱡ ᱫᱚ ᱟᱢ ᱪᱮᱛᱟᱱ ᱨᱮᱦᱚᱸ ᱠᱟᱨᱣᱟᱭ ᱫᱚ ᱦᱩᱭᱩᱜ ᱜᱮᱭᱟ᱾ ᱟᱫᱚ ᱱᱚᱜᱼᱚ ᱱᱚᱣᱟ ᱡᱤᱱᱤᱥ ᱟᱵᱚ ᱯᱟᱞᱮᱱ ᱪᱮᱫᱚᱜ ᱨᱮᱱᱟᱜ ᱡᱟᱹᱨᱩᱨᱟᱛ ᱢᱮᱱᱟᱜᱼᱟ ᱠᱟᱹᱡ ᱫᱷᱟᱨᱟ᱾ ᱪᱮᱫᱟᱜ ᱥᱮ ᱟᱠᱚ ᱫᱚ ᱱᱟᱦᱟᱜ ᱠᱚ ᱟᱱᱫᱮᱠᱷᱟᱭ ᱜᱮᱭᱟ, ᱩᱱᱠᱩ ᱫᱚ ᱟᱹᱫᱤᱢ ᱠᱚ ᱛᱩᱞᱩᱡ ᱫᱚ ᱩᱱᱟᱹᱜ ᱫᱚ ᱱᱟᱦᱟᱜ ᱥᱮᱱᱴᱤᱢᱮᱱᱴ ᱫᱚ ᱵᱟᱹᱱᱩᱜ ᱟᱹᱱᱤᱡ᱾ ᱪᱮᱫᱟᱜ ᱥᱮ ᱟᱡ ᱫᱚ ᱟᱹᱫᱤᱢ ᱵᱟᱝ ᱠᱟᱱᱟᱭ, ᱚᱱᱟ ᱠᱷᱟᱹᱛᱤᱨ ᱥᱮᱱᱴᱤᱢᱮᱱᱴ ᱫᱚ ᱵᱟᱭ ᱦᱩᱭ ᱫᱟᱲᱮᱭᱟᱜᱼᱟ ᱱᱟᱦᱟᱜ ᱟᱵᱚ ᱛᱩᱞᱩᱡ ᱩᱱᱟᱹᱜ ᱫᱚ᱾ ᱟᱫᱚ ᱚᱱᱟᱛᱮ ᱮᱱᱟᱝ ᱮᱢ ᱢᱮᱱ ᱠᱮᱫ ᱞᱮᱠᱟ, ᱚᱱᱟ ᱫᱚ ᱠᱟᱹᱴᱤᱡ ᱟᱵᱚ ᱜᱮ ᱠᱟᱹᱴᱤᱡ ᱚᱱᱟ ᱪᱮᱫᱚᱜ ᱦᱩᱭᱩᱜᱼᱟ, ᱱᱤᱡᱮ ᱵᱟᱧᱪᱟᱜ ᱞᱟᱹᱜᱤᱫ ᱫᱚ ᱱᱤᱡᱮ ᱜᱮ ᱠᱟᱹᱴᱤᱡ ᱚᱱᱟ ᱪᱮᱸᱜᱷᱟᱜ ᱦᱩᱭᱩᱜᱼᱟ, ᱪᱮᱴᱷᱟᱜ ᱦᱩᱭᱩᱜᱼᱟ᱾ ᱱᱚᱣᱟ ᱨᱮᱭᱟᱜ ᱛᱮᱞᱟ ᱫᱚ ᱱᱚᱣᱟᱧ ᱮᱢᱟ᱾ ᱟᱹᱰᱤ ᱪᱮᱦᱨᱟ ᱦᱩᱭᱩᱜᱼᱟ᱾ ᱡᱮᱢᱚᱱ ᱤᱧ ᱜᱤᱧ ᱢᱮᱱᱟ, ᱟᱞᱮ ᱨᱟᱡᱽᱫᱟᱨ ᱨᱮᱞᱮ ᱠᱚᱨᱟᱣ ᱞᱟᱹᱜᱤᱫ, ᱟᱹᱞᱤᱧ ᱠᱚᱨᱟᱣ ᱚᱵᱚᱥᱥᱚ ᱟᱹᱰᱤ ᱪᱟᱬᱮ, ᱢᱟᱱᱮ 2-3 ᱫᱤᱱ ᱵᱷᱤᱛᱤᱨ ᱨᱮ, ᱵᱟᱨᱥᱤᱧ ᱯᱮ ᱢᱟᱦᱟ ᱵᱷᱤᱛᱤᱨ ᱛᱮ ᱜᱨᱟᱢ ᱥᱚᱵᱷᱟ ᱠᱟᱛᱮ ᱱᱚᱣᱟ ᱵᱚᱱ ᱯᱟᱥᱟ᱾ ᱜᱨᱟᱢ ᱥᱚᱵᱷᱟ ᱨᱮ ᱱᱚᱣᱟ ᱨᱮᱡᱩᱞᱮᱥᱚᱱ ᱵᱚᱱ ᱦᱟᱛᱟᱣᱟ ᱡᱮ ᱛᱟᱨ ᱡᱟᱦᱟᱸ ᱛᱤᱱᱟᱹᱜ ᱜᱮ ᱯᱨᱚᱥᱟᱥᱚᱱᱤᱠ ᱚᱫᱷᱤᱠᱟᱨᱤ ᱠᱚ ᱢᱮᱱᱟᱜ ᱠᱚᱣᱟ, ᱵᱤᱱᱟᱹ ᱜᱨᱟᱢ ᱥᱚᱵᱷᱟ ᱯᱟᱨᱢᱤᱥᱚᱱ ᱛᱮ ᱟᱹᱛᱩ ᱟᱞᱚᱯᱮ ᱵᱚᱞᱚᱱᱟ᱾ ᱜᱨᱟᱢ ᱥᱚᱵᱷᱟ ᱠᱟᱛᱮ ᱱᱚᱣᱟ ᱯᱟᱥ ᱦᱩᱭᱩᱜᱼᱟ᱾ ᱫᱚᱥᱨᱟ, ᱡᱟᱦᱟᱸ ᱜᱮ ᱠᱮᱥ ᱦᱩᱭᱩᱜᱼᱟ, ᱴᱷᱤᱠ ᱜᱮᱭᱟ, ᱠᱮᱥ ᱦᱩᱭ ᱞᱮᱠᱷᱟᱱ ᱯᱩᱞᱤᱥ ᱫᱚᱠᱚ ᱦᱤᱡᱩᱜ ᱜᱮᱭᱟ ᱠᱚ, ᱵᱚᱞᱚᱱ ᱜᱮᱭᱟ ᱠᱚ᱾ ᱡᱩᱫᱤ ᱡᱟᱦᱟᱸᱭ ᱢᱟᱨᱰᱟᱨ ᱟᱠᱟᱫ ᱟᱭ, ᱮᱸᱰᱮᱠᱷᱟᱱ ᱢᱟᱨᱰᱟᱨ ᱨᱮᱫᱚ ᱠᱚ ᱤᱫᱤᱭᱮ ᱜᱮᱭᱟ᱾ ᱴᱷᱤᱠ ᱜᱮᱭᱟ, ᱚᱱᱟ ᱫᱚ ᱠᱟᱹᱱᱩᱱ ᱠᱟᱱᱟ᱾ ᱤᱠᱷᱟᱹᱱ ᱚᱱᱟ ᱢᱟᱲᱟᱝ ᱛᱮ ᱟᱢ ᱫᱚ ᱟᱹᱛᱩ ᱨᱤᱱᱤᱡ ᱜᱟᱨᱡᱮᱱ ᱡᱟᱦᱟᱸᱭ ᱠᱟᱱᱟᱭ ᱢᱟᱹᱡᱷᱤ ᱵᱟᱵᱟ, ᱟᱢ ᱩᱱᱤ ᱡᱟᱱᱟᱣ ᱦᱚᱪᱚᱭᱮᱢ ᱡᱮ ᱟᱯᱮ ᱟᱹᱛᱩ ᱨᱤᱱᱤᱡ ᱯᱷᱟᱞᱟᱱᱟ ᱟᱢᱤᱡ ᱢᱟᱹᱡᱷᱤ ᱦᱚᱯᱚᱱ ᱱᱚᱝᱠᱟ ᱟᱠᱟᱫ ᱟᱭ, ᱩᱱᱤ ᱮᱨᱮᱥᱴ ᱞᱟᱹᱜᱤᱫ ᱞᱮ ᱪᱟᱞᱟᱜ ᱠᱟᱱᱟ ᱥᱮ ᱵᱚᱞᱚᱱ ᱠᱟᱱᱟ᱾ ᱛᱚ ᱣᱤᱛᱟᱣᱩᱴ, ᱵᱤᱱᱟᱹ ᱯᱟᱨᱢᱤᱥᱚᱱ ᱢᱟᱹᱡᱷᱤ ᱵᱟᱵᱟ ᱟᱯᱮ ᱫᱚ ᱵᱟᱯᱮ ᱵᱚᱞᱚ ᱫᱟᱲᱮᱭᱟᱜᱼᱟ᱾ ᱱᱚᱜᱼᱚ ᱱᱟ ᱠᱚ ᱡᱩᱫᱤ ᱟᱵᱚ ᱡᱮᱛᱮ ᱟᱹᱛᱩ ᱠᱷᱚᱱᱟᱜ ᱜᱨᱟᱢ ᱥᱚᱵᱷᱟ ᱠᱟᱛᱮ ᱡᱩᱫᱤ ᱵᱚᱱ ᱵᱷᱮᱡᱟᱭᱟ, ᱵᱟᱨᱭᱟ ᱯᱷᱟᱭᱫᱟ ᱦᱩᱭᱩᱜᱼᱟ᱾ ᱟᱹᱛᱩ ᱛᱟᱞᱟᱨᱮ ᱟᱹᱛᱩ ᱦᱚᱲ ᱠᱚ ᱢᱤᱫᱴᱮᱱ ᱱᱚᱣᱟ ᱡᱟᱜᱨᱤᱛᱤ ᱢᱤᱫᱴᱮᱱ ᱦᱤᱡᱩᱜᱼᱟ, ᱚ ᱥᱟᱹᱨᱤᱜᱮ ᱟᱵᱚᱣᱟᱜ ᱚᱱᱟ ᱫᱚ ᱚᱫᱷᱤᱠᱟᱨ ᱠᱟᱱᱟ, ᱛᱚᱵᱮ ᱛᱚ ᱛᱮᱦᱮᱧ ᱜᱨᱟᱢ ᱥᱚᱵᱷᱟ ᱠᱟᱛᱮ ᱢᱟᱱᱮ ᱚᱱᱟ ᱵᱟᱰᱟᱭ ᱩᱱᱠᱩ ᱵᱚᱱ ᱞᱟᱹᱭ ᱟᱠᱚᱣᱟ ᱡᱮ ᱜᱨᱟᱢ ᱥᱚᱵᱷᱟ ᱨᱮ ᱪᱮᱫ ᱚᱫᱷᱤᱠᱟᱨ ᱠᱟᱱᱟ᱾ ᱡᱩᱫᱤ ᱜᱨᱟᱢ ᱥᱚᱵᱷᱟ ᱠᱟᱛᱮ ᱱᱚᱣᱟ ᱠᱚᱵᱚᱱ ᱵᱷᱮᱡᱟ ᱠᱮᱫ ᱠᱷᱟᱱ ᱩᱱᱠᱩᱣᱟᱜ ᱱᱚᱣᱟ ᱚᱫᱷᱤᱠᱟᱨ ᱵᱟᱨᱮ ᱛᱮ ᱴᱷᱤᱠ ᱜᱮᱭᱟ ᱠᱚ᱾ ᱫᱚᱥᱨᱟ, ᱮᱰᱢᱤᱱᱤᱥᱴᱨᱮᱴᱤᱵᱷ ᱚᱯᱷᱤᱥᱟᱨ ᱡᱟᱦᱟᱸ ᱛᱤᱱᱟᱹᱜ ᱜᱮ ᱢᱮᱱᱟᱜ ᱠᱚᱣᱟ, ᱡᱟᱦᱟᱸ ᱰᱤᱯᱟᱨᱴᱢᱮᱱᱴ ᱜᱮ ᱢᱮᱱᱟᱜ ᱠᱚᱣᱟ, ᱩᱱᱠᱩ ᱠᱚ ᱴᱷᱤᱠ ᱜᱮᱭᱟ, ᱵᱟᱝ ᱜᱮ᱾ ᱮᱠᱪᱩᱭᱮᱞᱤ ᱱᱤᱛᱚᱜ ᱫᱚ ᱟᱠᱚᱣᱟᱜ ᱜᱨᱟᱢ ᱥᱚᱵᱷᱟ ᱨᱮ ᱪᱮᱫ ᱫᱟᱭᱤᱛᱛᱚ ᱠᱟᱱᱟ, ᱜᱨᱟᱢ ᱥᱚᱵᱷᱟ ᱪᱮᱫ ᱚᱫᱷᱤᱠᱟᱨ ᱠᱟᱱᱟ, ᱩᱱᱠᱩ ᱚᱱᱟ ᱠᱚ ᱴᱷᱤᱠᱟᱹ ᱧᱟᱢᱟ ᱡᱮ ᱥᱟᱹᱨᱤ ᱜᱨᱟᱢ ᱥᱚᱵᱷᱟ ᱱᱚᱣᱟ ᱚᱫᱷᱤᱠᱟᱨ ᱠᱟᱱᱟ, ᱥᱟᱢᱵᱤᱫᱷᱟᱱᱤᱠ ᱨᱟᱭᱤᱴ ᱠᱟᱱᱟ᱾ ᱥᱩᱯᱨᱤᱢ ᱠᱳᱨᱴ ᱦᱚᱸ ᱢᱮᱱ ᱟᱠᱟᱫᱼᱟ ᱡᱮ ᱜᱨᱟᱢ ᱥᱚᱵᱷᱟ ᱨᱮ ᱪᱮᱫ ᱚᱫᱷᱤᱠᱟᱨ ᱠᱟᱱᱟ, ᱥᱩᱯᱨᱤᱢ ᱠᱳᱨᱴ ᱦᱚᱸ ᱢᱮᱱᱟᱜᱼᱟ ᱡᱟᱡᱽᱢᱮᱱᱴ᱾ ᱛᱚ ᱤᱱᱟᱹᱠᱷᱟᱱ ᱱᱚᱜᱼᱚ ᱱᱟ ᱠᱚ ᱡᱩᱫᱤ ᱟᱵᱚ ᱠᱳᱨᱴ ᱠᱟᱛᱮ ᱵᱚᱱ ᱮᱰᱢᱤᱱᱤᱥᱴᱨᱮᱥᱚᱱ ᱵᱚᱱ ᱞᱟᱹᱭ ᱦᱚᱪᱚ ᱟᱨ ᱜᱨᱟᱢ ᱥᱚᱵᱷᱟ ᱯᱟᱥ ᱠᱟᱛᱮ ᱵᱚᱱ ᱮᱢ ᱠᱟᱜᱼᱟ ᱡᱮ ᱵᱟᱝ ᱜᱨᱟᱢ ᱥᱚᱵᱷᱟ ᱨᱮᱭᱟᱜ ᱪᱮᱫ ᱚᱫᱷᱤᱠᱟᱨ ᱠᱟᱱᱟ, ᱥᱮ ᱜᱨᱟᱢ ᱥᱚᱵᱷᱟ ᱚᱫᱷᱤᱠᱟᱨ ᱨᱮᱭᱟᱜ ᱡᱟᱜᱨᱤᱛᱤ ᱢᱤᱫᱴᱤᱡ ᱦᱤᱡᱩᱜᱚᱜᱼᱟ ᱢᱟᱱᱮ ᱟᱹᱛᱩ ᱦᱚᱲ ᱛᱟᱞᱟᱨᱮ᱾ ᱟᱨ ᱥᱟᱶᱛᱮ ᱡᱟᱦᱟᱸ ᱛᱤᱱᱟᱹᱜ ᱮᱰᱢᱤᱱᱤᱥᱴᱨᱮᱴᱤᱵᱷ ᱚᱯᱷᱤᱥᱟᱨ ᱢᱮᱱᱟᱜ ᱠᱚᱣᱟ, ᱩᱱᱠᱩ ᱠᱚ ᱴᱷᱤᱠ ᱜᱮᱭᱟ, ᱵᱟᱝᱜᱮ ᱥᱟᱹᱨᱤ ᱜᱨᱟᱢ ᱥᱚᱵᱷᱟ ᱫᱚ ᱪᱮᱫ ᱠᱟᱱᱟ ᱢᱮᱱᱛᱮ᱾ ᱱᱚᱣᱟ ᱟᱹᱣᱨᱤ ᱵᱷᱳᱨ ᱫᱚ ᱟᱵᱚᱣᱟᱜ ᱯᱷᱟᱱᱰᱟᱢᱮᱱᱴᱟᱞ ᱨᱟᱭᱤᱴ ᱠᱚ ᱦᱟᱱᱟᱱ ᱦᱩᱭᱩᱜ ᱜᱮᱭᱟ᱾ ᱪᱮᱫᱟᱜ ᱟᱵᱚ ᱜᱮ ᱡᱟᱜᱨᱤᱛ ᱦᱩᱭᱩᱜᱼᱟ ᱟᱨ ᱚᱱᱟ ᱵᱤᱨᱩᱫᱷ ᱫᱚ ᱟᱵᱚ ᱜᱮ ᱛᱤᱸᱜᱩ ᱦᱩᱭᱩᱜᱼᱟ, ᱚᱱᱟ ᱞᱟᱹᱜᱤᱫ ᱫᱚ ᱟᱵᱚ ᱜᱮ ᱞᱟᱹᱲᱦᱟᱹᱭ ᱦᱩᱭᱩᱜᱼᱟ ᱚᱱᱟ ᱞᱟᱹᱜᱤᱫ ᱫᱚ᱾ ᱟᱫᱚ ᱱᱚᱣᱟ ᱤᱫᱤ ᱠᱟᱛᱮ ᱱᱟᱦᱟᱜ ᱢᱤᱫ ᱡᱮᱠᱷᱟ ᱫᱚ ᱠᱟᱛᱷᱟ ᱵᱚᱱ ᱛᱚᱯᱟᱜ ᱠᱟᱜᱼᱟ, ᱪᱮᱫ ᱤᱧ ᱢᱮᱱᱟ? ᱦᱳᱭ, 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 ᱵᱟᱝᱜᱮ᱾ ᱛᱮᱦᱮᱧ ᱡᱮᱠᱷᱟ ᱦᱟᱜ ᱫᱚ ᱱᱟᱦᱟᱜ ᱱᱚᱰᱮ ᱜᱮᱵᱚᱱ ᱛᱷᱩᱠᱩᱢ ᱦᱟᱛᱟᱲᱟ᱾ ᱛᱷᱩᱠᱩᱢ ᱦᱟᱛᱟᱲᱟ᱾